ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱫᱚ ᱦᱩᱭᱩᱜ ᱠᱟᱱᱟ, ᱥᱤᱱᱮᱢᱟ, ᱡᱟᱛᱨᱟ, ᱨᱮᱰᱤᱭᱳ ᱜᱟᱭᱟᱱ ᱨᱮᱱ ᱧᱩᱛᱩᱢᱟᱱ ᱱᱟᱭᱤᱠᱟ ᱢᱤᱱᱟᱠᱠᱷᱤ ᱥᱚᱨᱮᱱᱟᱜ ᱵᱟᱰᱟᱭᱟᱱ ᱵᱟᱝ ᱵᱟᱰᱟᱭᱟᱱ ᱡᱤᱭᱚᱱ ᱨᱮᱱᱟᱜ ᱢᱤᱫ ᱡᱷᱟᱞᱟᱠ᱾ ᱱᱚᱣᱟ ᱦᱟᱦᱟᱲᱟᱜ ᱫᱷᱟᱹᱨᱛᱤ ᱨᱮ ᱟᱹᱰᱤ ᱞᱮᱠᱟᱱ ᱢᱟᱹᱱᱢᱤ ᱢᱮᱱᱟᱜ ᱟᱠᱟᱫ ᱵᱚᱱᱟ᱾ ᱚᱠᱚᱭ ᱫᱚ ᱥᱟᱢᱟᱝ ᱥᱚᱫᱚᱨ ᱨᱮ ᱛᱟᱦᱮᱸ ᱵᱩᱡᱷᱟᱹᱣ ᱵᱚᱱᱟ, ᱚᱠᱚᱭ ᱫᱚ ᱫᱟᱱᱟᱝ ᱨᱮ ᱛᱟᱦᱮᱸ ᱠᱟᱛᱮ ᱠᱟᱹᱢᱤ ᱵᱩᱡᱷᱟᱹᱣ ᱵᱚᱱᱟ, ᱚᱠᱚᱭ ᱫᱚ ᱚᱠᱚᱭ ᱠᱚ ᱠᱟᱹᱢᱤ ᱠᱟᱱᱟ ᱩᱱᱠᱩ ᱜᱚᱲᱚ ᱵᱩᱡᱷᱟᱹᱣ ᱵᱚᱱᱟ᱾ ᱱᱚᱜᱼᱚ ᱱᱚᱝᱠᱟᱱ ᱟᱹᱰᱤ ᱞᱮᱠᱟᱱ ᱢᱟᱹᱱᱢᱤ ᱢᱮᱱᱟᱜ ᱟᱠᱟᱫ ᱵᱚᱱᱟ᱾ ᱚᱠᱚᱭᱟᱜ ᱫᱚ ᱟᱲᱟᱝ ᱛᱮ ᱥᱤᱵᱤᱞ, ᱚᱠᱚᱭᱟᱜ ᱫᱚ ᱥᱮᱨᱮᱧ ᱟᱲᱟᱝ ᱛᱮ ᱥᱤᱵᱤᱞ, ᱚᱠᱚᱭ ᱫᱚ ᱟᱨᱦᱚᱸ ᱩᱱᱤᱭᱟᱜ ᱦᱟᱛᱟᱝ, ᱞᱟᱥᱮᱨ ᱦᱟᱛᱟᱝ ᱦᱚᱛᱮᱡ ᱛᱮ ᱩᱱᱤ ᱫᱚ ᱫᱷᱟᱹᱨᱛᱤ ᱨᱮᱱ ᱢᱟᱹᱱᱢᱤ ᱠᱚ ᱩᱨᱩᱢᱮᱭᱟ, ᱚᱠᱚᱭ ᱫᱚ ᱩᱱᱤᱭᱟᱜ ᱜᱩᱱ ᱦᱚᱛᱮᱡ ᱛᱮᱠᱚ ᱩᱨᱩᱢᱮᱭᱟ, ᱚᱠᱚᱭ ᱫᱚ ᱟᱲᱟᱝ ᱥᱤᱵᱤᱞ ᱛᱮᱠᱚ ᱩᱨᱩᱢᱮᱭᱟ᱾ ᱦᱳᱭ, ᱱᱚᱜᱼᱚ ᱱᱚᱝᱠᱟ ᱜᱮ ᱟᱵᱚ ᱥᱟᱱᱛᱟᱲ ᱥᱟᱶᱛᱟ ᱨᱮᱦᱚᱸ ᱱᱚᱝᱠᱟᱱ ᱢᱟᱹᱱᱢᱤ ᱢᱮᱱᱟᱜ ᱟᱠᱟᱫ ᱠᱚᱣᱟ᱾ ᱚᱱᱠᱟᱱ ᱢᱟᱹᱱᱢᱤ ᱠᱚ ᱟᱭᱢᱟ ᱦᱚᱲᱟᱜ ᱜᱮ ᱟᱲᱟᱝ ᱵᱚᱱ ᱩᱯᱨᱩᱢᱟ, ᱟᱲᱟᱝ ᱥᱟᱶ ᱛᱮᱵᱚᱱ ᱩᱯᱨᱩᱢᱟ, ᱢᱮᱱᱠᱷᱟᱱ ᱦᱚᱲ ᱫᱚ ᱵᱟᱵᱚᱱ ᱧᱮᱞ ᱟᱠᱟᱫ ᱠᱚᱣᱟ᱾ ᱚᱱᱠᱟᱱᱤᱡ ᱜᱮ ᱢᱤᱫ ᱟᱵᱚᱨᱮᱱ ᱜᱟᱹᱠᱷᱩᱲᱟᱱ ᱢᱤᱫ ᱜᱟᱭᱱᱟᱦᱟᱨᱤ ᱥᱮ ᱥᱤᱞᱯᱤ ᱥᱮ ᱥᱤᱱᱮᱢᱟ ᱨᱮᱱ ᱱᱟᱭᱤᱠᱟ ᱥᱮ ᱡᱟᱛᱨᱟ ᱨᱮᱱ ᱱᱟᱭᱤᱠᱟ ᱥᱮ ᱨᱮᱰᱤᱭᱳ ᱜᱟᱭᱟᱱ ᱨᱮᱱ ᱱᱟᱭᱤᱠᱟ ᱵᱚᱱ ᱧᱟᱢ ᱟᱠᱟᱫᱮᱭᱟ᱾ ᱩᱱᱤ ᱥᱟᱶ ᱛᱮᱵᱚᱱ ᱩᱯᱨᱩᱢᱚᱜᱼᱟ᱾ ᱟᱵᱚᱨᱮᱱ ᱥᱟᱹᱜᱩᱱ ᱠᱷᱚᱵᱚᱨᱤᱭᱟᱹ ᱩᱱᱤ ᱥᱟᱶ ᱛᱮᱠᱤᱱ ᱩᱯᱨᱩᱢ ᱟᱠᱟᱱᱟ᱾ ᱩᱱᱤᱭᱟᱜ ᱟᱭᱢᱟ ᱨᱚᱠᱚᱢ ᱵᱟᱰᱟᱭᱟᱱ ᱵᱟᱝ ᱵᱟᱰᱟᱭᱟᱱ ᱡᱤᱱᱤᱥ ᱠᱚ ᱟᱵᱚ ᱥᱟᱢᱟᱝ ᱨᱮᱠᱤᱱ ᱥᱚᱫᱚᱨ ᱟᱠᱟᱫᱟ᱾ ᱩᱱᱤ ᱢᱟᱱᱚᱛᱤᱭᱟᱹ ᱫᱚ ᱢᱤᱱᱟᱠᱠᱷᱤ ᱥᱚᱨᱮᱱ᱾ ᱢᱤᱱᱟᱠᱠᱷᱤ ᱥᱚᱨᱮᱱ ᱥᱟᱶᱛᱮ ᱧᱟᱯᱟᱢ ᱨᱚᱯᱚᱲ ᱠᱟᱛᱮᱫ ᱟᱵᱚᱨᱮᱱ ᱥᱟᱹᱜᱩᱱ ᱠᱷᱚᱵᱚᱨᱤᱭᱟᱹ ᱠᱤᱱ ᱪᱮᱫ ᱠᱚᱠᱤᱱ ᱛᱩᱢᱟᱹᱞ ᱟᱹᱜᱩ ᱟᱠᱟᱫᱟ, ᱚᱱᱟ ᱜᱮᱵᱚᱱ ᱧᱮᱞ ᱞᱮᱜᱮ, ᱟᱸᱡᱚᱢ ᱜᱚᱫ ᱞᱮᱜᱮ᱾ ᱛᱮᱦᱮᱧ ᱥᱮᱴᱮᱨ ᱦᱩᱭ ᱠᱟᱱᱟ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱵᱞᱚᱠ ᱨᱮᱱᱟᱜ ᱛᱟᱨᱤᱱᱤ ᱪᱚᱠ ᱟᱛᱳ ᱨᱮ, ᱡᱟᱦᱟᱸ ᱛᱟᱨᱤᱱᱤ ᱪᱚᱠ ᱟᱛᱳ ᱨᱮ ᱛᱟᱦᱮᱱᱟ ᱟᱹᱰᱤ ᱧᱩᱛᱩᱢᱟᱱ ᱟᱨᱴᱤᱥᱴ ᱢᱟᱱᱚᱛᱤᱭᱟᱹ ᱢᱤᱱᱟᱠᱠᱷᱤ ᱥᱚᱨᱮᱱ, ᱡᱟᱦᱟᱸᱭ ᱢᱤᱱᱟᱠᱠᱷᱤ ᱥᱚᱨᱮᱱᱟᱜ ᱫᱚ ᱥᱟᱱᱛᱟᱲᱤ ᱟᱠᱟᱥᱵᱟᱱᱤ ᱠᱳᱞᱠᱟᱛᱟ ᱥᱟᱱᱛᱟᱲᱤ ᱟᱠᱷᱲᱟ ᱠᱷᱚᱱ ᱜᱟᱭᱟᱱ ᱵᱚᱱ ᱟᱸᱡᱚᱢ ᱟᱠᱟᱫ ᱛᱟᱭᱟ᱾ ᱩᱱᱤᱭᱟᱜ ᱟᱹᱰᱤᱜᱟᱱ ᱜᱟᱭᱟᱱ ᱠᱮᱥᱮᱴ ᱨᱮᱱᱟᱜ ᱨᱮᱠᱚᱨᱰ ᱵᱚᱱ ᱟᱸᱡᱚᱢ ᱟᱠᱟᱫᱟ᱾ ᱩᱱᱤᱭᱟᱜ ᱢᱤᱫ ᱵᱟᱨ ᱥᱤᱱᱮᱢᱟ ᱦᱚᱸᱵᱚᱱ ᱧᱮᱞ ᱟᱠᱟᱫᱟ᱾ ᱩᱱᱤ ᱥᱴᱮᱡᱽ ᱜᱟᱭᱟᱱ ᱦᱚᱸ ᱵᱚᱱ ᱧᱮᱞ ᱟᱠᱟᱫᱟ, ᱢᱮᱱᱠᱷᱟᱱ ᱩᱱᱤ ᱫᱚ ᱟᱹᱰᱤᱜᱟᱱ ᱦᱚᱲ ᱜᱮ ᱵᱟᱠᱚ ᱩᱯᱨᱩᱢᱮᱭᱟ᱾ ᱛᱮᱦᱮᱧ ᱫᱚ ᱩᱱᱤ ᱴᱷᱮᱱ ᱜᱮᱵᱚᱱ ᱥᱮᱴᱮᱨ ᱠᱟᱱᱟ᱾ ᱛᱮᱦᱮᱧ ᱫᱚ ᱩᱱᱤ ᱥᱟᱞᱟᱜ ᱜᱮ ᱩᱱᱤᱭᱟᱜ ᱡᱤᱭᱚᱱ ᱨᱮᱱᱟᱜ ᱠᱟᱹᱢᱤ ᱦᱚᱨᱟ ᱵᱟᱵᱚᱫ ᱛᱮ ᱢᱤᱫ ᱵᱟᱨ ᱠᱟᱛᱷᱟ ᱵᱚᱱ ᱵᱟᱲᱟᱭ ᱞᱮᱜᱮ᱾ ᱢᱟᱱᱚᱛᱤᱭᱟᱹ ᱥᱚᱨᱮᱱ ᱜᱚᱢᱠᱮ, ᱟᱞᱮ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱡᱚᱦᱟᱨ ᱜᱮ᱾ ᱡᱚᱦᱟᱨ᱾ ᱛᱮᱦᱮᱧ ᱟᱢ ᱴᱷᱮᱱ ᱵᱟᱲᱟᱭ ᱵᱩᱡᱷᱟᱹᱣᱮᱫ ᱞᱮᱭᱟ ᱡᱮ ᱟᱢᱟᱜ ᱡᱤᱭᱚᱱ ᱨᱮᱱᱟᱜ ᱠᱟᱹᱢᱤ ᱦᱚᱨᱟ ᱤᱫᱤ ᱠᱟᱛᱮ, ᱡᱮ ᱟᱞᱮ ᱞᱮ ᱵᱟᱲᱟᱭᱟ ᱟᱢ ᱫᱚ ᱟᱹᱰᱤ ᱧᱩᱛᱩᱢᱟᱱ ᱢᱤᱫ ᱜᱟᱭᱟᱱ ᱜᱟᱹᱠᱷᱩᱲᱤᱭᱟᱹ ᱠᱟᱱᱟᱢ᱾ ᱦᱮᱸ, ᱟᱠᱟᱥᱵᱟᱬᱤ ᱠᱳᱞᱠᱟᱛᱟ ᱠᱷᱚᱱ ᱟᱢᱟᱜ ᱟᱹᱰᱤᱜᱟᱱ ᱜᱟᱭᱟᱱ ᱩᱪᱷᱟᱹᱱ ᱟᱠᱟᱱᱟ᱾ ᱟᱢ ᱞᱟᱹᱭ ᱟᱞᱮ ᱢᱮ, ᱟᱢᱟᱜ ᱜᱟᱭᱟᱱ ᱫᱚ ᱛᱤᱥ ᱠᱷᱚᱱᱟᱜ ᱩᱪᱷᱟᱹᱱ ᱟᱠᱟᱱᱟ? ᱤᱧᱟᱹᱜ ᱜᱟᱭᱟᱱ ᱫᱚ ᱩᱪᱷᱟᱹᱱ ᱟᱠᱟᱱᱟ 1978 ᱠᱷᱚᱱᱟᱜ᱾ ᱯᱳᱭᱞᱳ ᱫᱚ ᱟᱢ ᱚᱠᱟ ᱜᱟᱭᱟᱱ ᱨᱮᱢ ᱥᱮᱞᱮᱫ ᱮᱱᱟ, ᱨᱮᱰᱤᱭᱳ ᱜᱟᱭᱟᱱ ᱨᱮ? ᱯᱳᱭᱞᱳ ᱜᱟᱭᱟᱱ ᱫᱚ ᱦᱩᱭᱩᱜ ᱠᱟᱱᱟ 1982 ᱥᱟᱞ ᱨᱮ ᱥᱤᱸᱫᱩᱨ ᱢᱮᱱᱛᱮ᱾ ᱚᱱᱟ ᱥᱤᱸᱫᱩᱨ ᱜᱟᱭᱟᱱ ᱨᱮᱫᱚ ᱟᱢ ᱪᱮᱫ ᱮᱢ ᱨᱳᱞ ᱞᱮᱫᱟ? ᱤᱧ ᱫᱚ ᱥᱤᱸᱫᱩᱨ ᱜᱟᱭᱟᱱ ᱨᱮ ᱱᱟᱭᱤᱠᱟ᱾ ᱟᱪᱪᱷᱟ, ᱢᱟᱱᱚᱛᱤᱭᱟᱹ ᱥᱚᱨᱮᱱ, ᱞᱟᱹᱭ ᱛᱟᱵᱚᱱ ᱢᱮ, ᱛᱟᱦᱞᱮ ᱟᱢ ᱜᱟᱭᱟᱱ ᱨᱮ ᱪᱤᱠᱟᱹ ᱞᱮᱠᱟᱛᱮᱢ ᱦᱮᱡ ᱮᱱᱟ? ᱜᱟᱭᱟᱱ ᱫᱚᱧ ᱦᱮᱡ ᱮᱱᱟ, ᱤᱧ ᱫᱚ ᱪᱟᱹᱠᱨᱤ, ᱢᱟᱱᱮ, ᱪᱟᱹᱠᱨᱤᱧ ᱧᱟᱢ ᱞᱮᱫ ᱛᱟᱦᱮᱸ ᱠᱷᱟᱱ ᱤᱧᱟᱹᱜ ᱚᱲᱟᱜ ᱦᱚᱲ ᱵᱟᱭ ᱪᱟᱹᱠᱨᱤ ᱦᱚᱪᱚᱣᱟᱹᱫᱤᱧ ᱛᱮ ᱱᱚᱣᱟ ᱨᱮᱰᱤᱭᱳ ᱨᱮᱫᱚᱭ ᱥᱮᱞᱮᱫ ᱞᱤᱫᱤᱧᱟ ᱟᱨᱠᱤ᱾ ᱢᱮᱱᱫᱟᱭ, "ᱟᱞᱚᱢ ᱪᱟᱹᱠᱨᱤᱭᱟ, ᱮᱢᱚᱱ ᱡᱟᱭᱜᱟ ᱨᱤᱧ ᱤᱫᱤ ᱦᱚᱴᱚ ᱠᱟᱢᱟ, ᱢᱟᱱᱮ, ᱟᱢ ᱫᱚ ᱵᱷᱚᱵᱤᱥᱥᱚᱛ ᱨᱮᱦᱚᱸ ᱟᱢᱟᱜ ᱟᱲᱟᱝ ᱫᱚ ᱛᱟᱦᱮᱱ ᱜᱮᱭᱟ᱾" ᱦᱮᱸ, ᱵᱷᱚᱵᱤᱥᱥᱚᱛ ᱨᱮᱦᱚᱸ ᱟᱢᱟᱜ ᱜᱟᱭᱟᱱ ᱟᱲᱟᱝ ᱥᱮ ᱟᱢᱟᱜ ᱟᱲᱟᱝ ᱫᱚ ᱛᱟᱦᱮᱱ ᱜᱮᱭᱟ, ᱜᱟᱭᱟᱱ ᱛᱟᱞᱟᱛᱮ ᱡᱷᱚᱛᱚ ᱦᱚᱲ ᱠᱚ ᱵᱟᱲᱟᱭ ᱫᱟᱲᱮᱭᱟᱜ ᱜᱮᱭᱟ ᱠᱚ᱾ ᱟᱨ ᱟᱢ ᱵᱟᱢ ᱛᱟᱦᱮᱱ ᱨᱮᱦᱚᱸ ᱤᱱ ᱦᱤᱞᱳᱜ ᱦᱚᱸ ᱛᱟᱦᱮᱱ ᱜᱮᱭᱟ᱾ ᱢᱮᱱᱠᱷᱟᱱ ᱱᱚᱣᱟ ᱠᱟᱹᱢᱤ ᱨᱮ ᱦᱮᱡ ᱠᱟᱛᱮ ᱟᱢ ᱪᱮᱫ ᱞᱮᱠᱟ ᱨᱟᱹᱥᱠᱟᱹᱢ ᱧᱟᱢ ᱠᱮᱫᱟ? ᱨᱟᱹᱥᱠᱟᱹ ᱫᱚ, ᱢᱟᱱᱮ, ᱯᱳᱭᱞᱳ ᱫᱚ ᱵᱟᱹᱧ ᱯᱟᱹᱛᱭᱟᱹᱣ ᱟᱠᱟᱫᱟ᱾ ᱠᱟᱨᱚᱱ ᱫᱚ ᱦᱩᱭᱩᱜ ᱠᱟᱱᱟ, ᱤᱧ ᱫᱚ, ᱢᱟᱱᱮ, ᱪᱟᱹᱠᱨᱤ ᱠᱷᱩᱵ ᱴᱟᱱ ᱛᱟᱦᱮᱸ ᱞᱮᱱ ᱛᱤᱧᱟᱹ᱾ ᱱᱚᱣᱟ ᱫᱚ ᱵᱟᱹᱧ ᱵᱟᱲᱟᱭ ᱛᱟᱦᱮᱸ ᱠᱟᱱᱟ ᱡᱮ ᱱᱚᱣᱟ ᱱᱩᱱᱟᱹᱜ ᱫᱟᱹᱢᱤ ᱡᱤᱱᱤᱥ ᱠᱟᱱᱟ᱾ ᱯᱳᱭᱞᱳ ᱫᱚ ᱤᱧᱟᱹᱜ ᱫᱚ ᱵᱟᱲᱟᱭ ᱵᱟᱝ ᱛᱟᱦᱮᱸ ᱞᱮᱱᱟ᱾ ᱟᱫᱚ ᱱᱤᱛᱚᱜ ᱤᱧ ᱵᱩᱡᱽ ᱠᱮᱫᱟ ᱡᱮ ᱪᱟᱹᱠᱨᱤ ᱨᱮ ᱵᱟᱹᱧ ᱟᱬᱜᱚ ᱟᱠᱟᱱᱟ, ᱤᱧᱤᱡ ᱚᱲᱟᱜ ᱦᱚᱲᱟᱜ ᱠᱟᱛᱷᱟᱧ ᱟᱸᱡᱚᱢ ᱞᱮᱫ ᱛᱮ ᱱᱤᱛᱚᱜ ᱟᱹᱰᱤ ᱠᱩᱥᱤ ᱨᱮ ᱢᱤᱱᱟᱹᱧᱟ, ᱟᱹᱰᱤ ᱨᱟᱹᱥᱠᱟᱹ ᱨᱮ ᱢᱤᱱᱟᱹᱧᱟ᱾ ᱠᱟᱨᱚᱱ ᱫᱚ ᱦᱩᱭᱩᱜ ᱠᱟᱱᱟ, ᱜᱤᱫᱽᱨᱟᱹ ᱯᱤᱫᱽᱨᱟᱹᱧ ᱦᱚᱲ ᱟᱠᱟᱫ ᱠᱚᱛᱤᱧᱟ, ᱚᱱᱟᱛᱮ ᱡᱮ ᱪᱟᱹᱠᱨᱤ ᱞᱮᱠᱷᱟᱱᱤᱧ ᱦᱚᱭᱛᱳ ᱜᱤᱫᱽᱨᱟᱹ ᱵᱟᱹᱧ ᱦᱚᱲ ᱫᱟᱲᱮ ᱠᱮᱠᱤᱱ ᱛᱤᱧᱟ᱾ ᱟᱢ ᱞᱟᱹᱭ ᱟᱵᱚᱱ ᱢᱮ, ᱛᱮᱦᱮᱧ ᱫᱷᱟᱹᱨᱤᱡ ᱛᱮ ᱟᱢ ᱛᱤᱱᱟᱹᱜ ᱨᱮᱰᱤᱭᱳ ᱜᱟᱭᱟᱱ ᱨᱮᱢ ᱚᱵᱷᱤᱱᱚᱭ ᱟᱠᱟᱫᱟ? ᱨᱮᱰᱤᱭᱳ ᱜᱟᱭᱟᱱ ᱫᱚ ᱟᱫᱚ ᱞᱮᱠᱷᱟ ᱡᱚᱠᱷᱟ ᱛᱚ ᱵᱟᱹᱱᱩᱜᱼᱟ, ᱦᱚᱭᱛᱳ 50 ᱟᱱᱫᱟᱡᱽ ᱛᱤᱧ ᱞᱟᱹᱭᱫᱟ᱾ ᱦᱮᱸ᱾ ᱩᱱᱟᱹᱜ ᱜᱟᱱ ᱠᱚᱨᱟᱣ ᱫᱟᱲᱮ ᱠᱟᱜ ᱜᱮᱭᱟ᱾ ᱟᱢᱟᱜ ᱩᱭᱦᱟᱹᱨ ᱞᱮᱠᱟᱛᱮ ᱚᱱᱟ ᱢᱚᱫᱽᱫᱷᱮ ᱡᱷᱚᱛᱚ ᱠᱷᱚᱱ ᱟᱢᱟᱜ ᱵᱷᱟᱹᱜᱤ ᱜᱟᱭᱟᱱ ᱫᱚ ᱚᱠᱟᱴᱟᱜ ᱠᱟᱱᱟ ᱨᱮᱰᱤᱭᱳ ᱜᱟᱭᱟᱱ? ᱢᱤᱫᱴᱟᱝ ᱠᱟᱹᱨᱤᱜᱚᱞ, ᱢᱤᱫᱴᱟᱝ ᱥᱤᱞᱯᱤ ᱟᱭᱟᱜ ᱥᱤᱨᱡᱚᱱ ᱜᱮ, ᱟᱭᱟᱜ ᱥᱨᱤᱥᱴᱤ ᱨᱮᱜᱮ ᱛᱟᱭ ᱢᱚᱱᱮ, ᱟᱭᱟᱜ ᱥᱨᱤᱥᱴᱤ ᱨᱮᱜᱮ ᱛᱟᱭ ᱨᱟᱹᱥᱠᱟᱹ, ᱟᱭᱟᱜ ᱥᱨᱤᱥᱴᱤ ᱨᱮᱜᱮ ᱛᱟᱭ, ᱟᱭᱟᱜ ᱥᱤᱨᱡᱚᱱ ᱨᱮᱜᱮ ᱛᱟᱭ ᱠᱩᱥᱤ᱾ ᱚᱱᱟ ᱥᱨᱤᱥᱴᱤ, ᱚᱱᱟ ᱥᱤᱨᱡᱚᱱ ᱡᱚᱠᱷᱚᱱ ᱫᱤᱥᱚᱢ ᱨᱮᱱ ᱦᱚᱲ, ᱫᱷᱟᱹᱨᱛᱤ ᱨᱮᱱ ᱦᱚᱲ ᱵᱩᱡᱽ ᱛᱤᱭᱳᱜ ᱫᱟᱲᱮᱭᱟᱜᱼᱟ ᱠᱚ, ᱥᱮᱴᱮᱨ ᱟᱠᱚᱣᱟ, ᱟᱨ ᱚᱱᱟ ᱥᱤᱨᱡᱚᱱ, ᱚᱱᱟ ᱥᱨᱤᱥᱴᱤ ᱡᱩᱫᱤ ᱩᱱᱠᱩ ᱠᱚ ᱠᱟᱹᱢᱤ ᱨᱮᱠᱚ ᱞᱟᱜᱟᱣᱟ, ᱚᱱᱟ ᱠᱷᱟᱱ ᱱᱟᱯᱟᱭ ᱠᱚ ᱢᱚᱱᱮᱭᱟ, ᱚᱸᱰᱮ ᱜᱮ ᱥᱤᱞᱯᱤ ᱠᱚᱣᱟᱜ, ᱠᱟᱹᱨᱤᱜᱚᱞᱟᱜ ᱫᱚ ᱛᱤᱨᱯᱤᱛ ᱛᱟᱠᱚ᱾ ᱚᱠᱟ ᱥᱨᱤᱥᱴᱤ, ᱚᱠᱟ ᱠᱟᱹᱨᱤᱜᱚᱨ ᱫᱚ ᱛᱤᱥ ᱨᱮᱦᱚᱸ ᱵᱟᱝ ᱱᱟᱥᱟᱜᱼᱟ, ᱛᱤᱥ ᱨᱮᱦᱚᱸ ᱵᱟᱝ ᱫᱷᱟᱥᱟᱜᱼᱟ, ᱛᱤᱥ ᱨᱮᱦᱚᱸ ᱵᱟᱝ ᱪᱟᱵᱟᱜᱼᱟ᱾ ᱚᱱᱟ ᱵᱟᱝ ᱱᱟᱥᱟᱜ, ᱵᱟᱝ ᱪᱟᱵᱟᱜ ᱥᱤᱨᱡᱚᱱ ᱫᱚ ᱩᱱᱠᱩ ᱠᱟᱹᱨᱤᱜᱚᱞ ᱠᱚᱜᱮ ᱠᱚ ᱥᱨᱤᱥᱴᱤ ᱫᱟᱲᱮᱭᱟᱜᱼᱟ, ᱥᱤᱨᱡᱚᱱ ᱫᱟᱲᱮᱭᱟᱜᱼᱟ, ᱥᱤᱞᱯᱤ ᱠᱚᱜᱮ ᱠᱚ ᱥᱨᱤᱥᱴᱤ᱾ ᱚᱱᱟ ᱛᱮᱜᱮ ᱛᱮ ᱩᱱᱠᱩ ᱫᱚ ᱥᱤᱞᱯᱤ, ᱚᱱᱟ ᱛᱮᱜᱮ ᱥᱮ ᱩᱱᱠᱩ ᱫᱚ ᱠᱟᱹᱨᱤᱜᱚᱨ᱾ ᱚᱱᱠᱟᱜᱮ ᱟᱵᱚᱨᱮᱱ ᱥᱟᱱᱛᱟᱲ ᱥᱟᱶᱛᱟ ᱨᱮᱱ ᱢᱤᱫ ᱠᱟᱹᱨᱤᱜᱚᱨ, ᱢᱤᱫ ᱥᱤᱞᱯᱤ, ᱢᱤᱫ ᱠᱟᱹᱨᱤᱜᱚᱨ ᱛᱟᱵᱚᱱ, ᱚᱠᱚᱭ ᱫᱚ ᱡᱤᱭᱚᱱ ᱵᱷᱳᱨ ᱟᱭᱟᱜ ᱥᱨᱤᱥᱴᱤ ᱞᱟᱹᱜᱤᱫ, ᱟᱭᱟᱜ ᱥᱤᱨᱡᱚᱱ ᱨᱮᱱᱟᱜ ᱵᱟᱦᱮᱨ ᱞᱟᱹᱜᱤᱫ ᱮ ᱩᱱᱤ ᱫᱚ ᱞᱟᱹᱜᱤᱭᱟᱹ ᱯᱟᱲᱟᱣ ᱟᱠᱟᱱᱟᱭ᱾ ᱚᱠᱚᱭ ᱫᱚ ᱨᱮᱰᱤᱭᱳ ᱜᱟᱭᱟᱱ ᱨᱮ, ᱚᱠᱚᱭ ᱫᱚ ᱥᱴᱮᱡᱽ ᱡᱟᱛᱨᱟ ᱨᱮ, ᱚᱠᱚᱭ ᱫᱚ ᱥᱤᱱᱮᱢᱟ ᱨᱮ ᱟᱭᱟᱜ ᱯᱨᱚᱛᱤᱵᱷᱟ, ᱟᱭᱟᱜ ᱥᱤᱞᱯᱤᱛᱛᱚ ᱵᱳᱫᱷ, ᱥᱤᱞᱯᱚᱛᱛᱚ ᱵᱳᱫᱷ ᱫᱤᱥᱚᱢ ᱨᱮᱱ ᱢᱟᱹᱱᱢᱤ ᱴᱷᱮᱱᱮ ᱥᱚᱦᱚᱨ ᱟᱠᱟᱫᱟᱭ, ᱥᱮᱴᱮᱨ ᱟᱠᱟᱫᱟᱭ᱾ ᱩᱱᱤ ᱢᱤᱱᱟᱠᱠᱷᱤ ᱥᱚᱨᱮᱱ ᱟᱭᱟᱜ ᱥᱤᱨᱡᱚᱱ ᱡᱚᱠᱷᱚᱱ ᱢᱟᱹᱱᱢᱤ ᱴᱷᱮᱱ ᱥᱮᱴᱮᱨ ᱠᱟᱛᱮᱫ, ᱟᱭᱟᱜ ᱠᱟᱹᱨᱤᱜᱚᱨ ᱡᱚᱠᱷᱚᱱ ᱢᱟᱹᱱᱢᱤ ᱴᱷᱮᱱ ᱥᱮᱴᱮᱨ ᱠᱟᱛᱮᱫ, ᱫᱤᱥᱚᱢ ᱨᱮᱱ ᱢᱟᱹᱱᱢᱤ ᱟᱹᱰᱤ ᱠᱚ ᱦᱟᱦᱟᱲᱟᱜ ᱠᱟᱱᱟ, ᱟᱹᱰᱤ ᱠᱚ ᱠᱩᱥᱤ ᱠᱟᱱᱟ, ᱟᱹᱰᱤ ᱠᱚ ᱨᱟᱹᱥᱠᱟᱹᱣ ᱠᱟᱱᱟ᱾ ᱵᱟᱲᱟᱭ ᱠᱟᱛᱮᱫ ᱩᱱᱤ ᱚᱠᱟ ᱞᱮᱠᱟᱭ ᱟᱹᱭᱠᱟᱹᱣ ᱠᱟᱫᱟ, ᱚᱠᱟ ᱞᱮᱠᱟ ᱩᱱᱤᱭᱟᱜ ᱨᱟᱹᱥᱠᱟᱹ ᱥᱚᱫᱚᱨ, ᱚᱱᱟ ᱜᱮᱵᱚᱱ ᱟᱸᱡᱚᱢ ᱜᱚᱫ ᱞᱮᱜᱮ ᱫᱮᱞᱟ᱾ ᱚᱱᱟ ᱫᱚ ᱦᱩᱭᱩᱜ ᱠᱟᱱᱟ ᱠᱚᱪᱮ ᱦᱚᱨᱟᱥᱤ, ᱥᱟᱠᱟᱢ ᱠᱮᱨᱟ ᱜᱚᱱᱚᱝ᱾ ᱠᱚᱪᱮ ᱦᱚᱨᱟᱥᱤ ᱫᱚ ᱚᱠᱚᱭᱟᱜ ᱚᱞ? ᱦᱚᱨᱮ ᱠᱨᱤᱥᱱᱚ ᱢᱩᱨᱢᱩ᱾ ᱮᱠᱫᱚᱢ, ᱮᱠᱫᱚᱢ᱾ ᱦᱚᱨᱮ ᱠᱨᱤᱥᱱᱚ ᱢᱩᱨᱢᱩᱣᱟᱜ ᱚᱱᱟ ᱜᱟᱭᱟᱱ ᱨᱮ ᱟᱢ ᱫᱚ ᱪᱮᱫ ᱮᱢ ᱨᱳᱞ ᱟᱠᱟᱫᱟ ᱟᱢ ᱫᱚ ᱚᱱᱟ ᱨᱮᱫᱚ? ᱤᱧ ᱫᱚ ᱱᱟᱭᱤᱠᱟ ᱜᱤᱧ ᱨᱳᱞ ᱟᱠᱟᱫᱟ᱾ ᱟᱨ ᱟᱹᱰᱤ ᱵᱟᱨ ᱩᱪᱷᱟᱹᱱ ᱟᱠᱟᱱ ᱛᱮ ᱟᱹᱰᱤ ᱠᱩᱥᱤ ᱨᱮᱜᱮ ᱢᱤᱱᱟᱹᱧᱟ᱾ ᱟᱨ ᱟᱹᱰᱤ ᱪᱤᱴᱷᱤ ᱠᱚ ᱦᱮᱡ ᱟᱠᱟᱱᱟ ᱤᱧ ᱴᱷᱮᱱ, ᱢᱟᱱᱮ ᱪᱤᱴᱷᱤ ᱢᱟᱱᱮ ᱤᱧᱟᱹᱜ ᱴᱷᱤᱠᱟᱹᱱᱟ ᱛᱚ ᱵᱟᱠᱚ ᱵᱟᱲᱟᱭᱟ, ᱛᱟᱦᱚᱞᱮ ᱮᱴᱟᱜ ᱦᱚᱲ ᱠᱚᱠᱚ ᱞᱟᱹᱭ ᱠᱟᱣᱫᱤᱧᱟ ᱟᱨᱠᱤ, ᱡᱮ ᱟᱢᱟᱜ ᱟᱲᱟᱝ ᱫᱚ ᱟᱞᱮ ᱞᱮ ᱠᱩᱥᱤᱭᱟᱜᱼᱟ, ᱟᱞᱮ ᱢᱚᱱᱮᱨ ᱢᱚᱛᱚᱱ ᱞᱮ ᱟᱸᱡᱚᱢᱟ, ᱠᱤᱱᱛᱩ ᱦᱚᱲ ᱫᱚ ᱵᱟᱞᱮ ᱴᱷᱤᱠᱟᱹ ᱟᱠᱟᱫ ᱢᱮᱭᱟ᱾ ᱦᱮᱸ, ᱨᱮᱰᱤᱭᱳ ᱜᱟᱭᱟᱱ ᱛᱚ ᱦᱚᱲ ᱜᱟᱭᱟᱱ ᱠᱚ ᱟᱸᱡᱚᱢᱟ, ᱠᱤᱱᱛᱩ ᱟᱢᱟᱜ ᱨᱩᱯ ᱫᱚ ᱵᱟᱠᱚ ᱧᱮᱞᱟ, ᱚᱱᱟᱛᱮ ᱡᱟᱹᱱᱤᱡ ᱟᱢ ᱠᱚ ᱛᱚᱞᱟᱥ ᱢᱮᱭᱟ᱾ ᱚᱱᱟᱛᱮ ᱟᱞᱮ ᱦᱚᱸ ᱧᱮᱞ ᱥᱟᱱᱟ ᱞᱮᱭᱟ, ᱚᱱᱟᱛᱮ ᱛᱮᱦᱮᱧ ᱟᱢ ᱴᱷᱮᱱ ᱞᱮ ᱥᱮᱴᱮᱨ ᱟᱠᱟᱱᱟ᱾ ᱛᱟᱦᱚᱞᱮ ᱟᱢ ᱞᱟᱹᱭ ᱟᱞᱮ ᱢᱮ, ᱢᱟᱱᱚᱛᱤᱭᱟᱹ ᱥᱚᱨᱮᱱ, ᱨᱮᱰᱤᱭᱳ ᱜᱟᱭᱟᱱ ᱵᱮᱜᱚᱨ ᱟᱨ ᱠᱤ ᱥᱴᱮᱡ ᱜᱟᱭᱟᱱ ᱨᱮᱦᱚᱸ ᱟᱢᱮᱢ ᱚᱵᱷᱤᱱᱚᱭ ᱟᱠᱟᱫᱟ? ᱥᱴᱮᱡ ᱜᱟᱭᱟᱱ ᱛᱚ ᱦᱟᱯ ᱰᱚᱡᱚᱱ ᱚᱯᱮᱨᱟ ᱨᱤᱧ ᱠᱚᱨᱟᱣ ᱟᱠᱟᱫ ᱜᱮᱭᱟ᱾ ᱟᱪᱪᱷᱟ, ᱪᱮᱫ ᱪᱮᱫ ᱚᱯᱮᱨᱟ ᱠᱚᱨᱮᱢ ᱛᱟᱦᱮᱸ ᱠᱟᱱᱟ? ᱯᱨᱚᱛᱷᱚᱢ ᱫᱚ ᱱᱟᱣᱟ ᱠᱷᱮᱨᱣᱟᱞ ᱚᱯᱮᱨᱟ, ᱥᱟᱜᱮᱱ ᱢᱮᱞᱟᱝᱠᱤ, ᱟᱸᱜᱼᱥᱟᱨ ᱚᱯᱮᱨᱟ, ᱠᱷᱮᱨᱣᱟᱞ ᱰᱨᱟᱢᱟᱴᱤᱠ, ᱟᱨ ᱨᱟᱹᱥᱠᱟᱹ ᱢᱚᱦᱚᱞ, ᱱᱟᱣᱟ ᱨᱟᱹᱥᱠᱟᱹ ᱢᱚᱦᱚᱞ᱾ ᱟᱞᱮ ᱟᱸᱡᱚᱢ ᱟᱠᱟᱫᱟ ᱟᱢᱟᱜ ᱵᱟᱝᱢᱟ ᱠᱮᱥᱮᱴ ᱨᱮ ᱚᱱᱟ ᱜᱟᱭᱟᱱ ᱨᱮᱠᱚᱨᱰ ᱦᱚᱸ ᱢᱮᱱᱟᱜᱼᱟ᱾ ᱚᱱᱟ ᱪᱮᱫ ᱠᱮᱥᱮᱴ ᱠᱟᱱᱟ, ᱪᱮᱫ ᱜᱟᱭᱟᱱ ᱨᱮᱠᱚᱨᱰ ᱛᱟᱦᱮᱸ ᱞᱮᱱᱟ ᱚᱱᱟ ᱫᱚ? ᱥᱟᱹᱜᱩᱱ ᱠᱩᱱᱟᱹᱢᱤ᱾ ᱚᱱᱟ ᱥᱟᱹᱜᱩᱱ ᱠᱩᱱᱟᱹᱢᱤ ᱫᱚ ᱟᱢ ᱫᱚ ᱚᱠᱟ ᱪᱚᱨᱤᱛ ᱨᱮᱢ ᱨᱚᱲ ᱟᱠᱟᱫᱟ? ᱤᱧ ᱫᱚ ᱱᱟᱭᱤᱠᱟ᱾ ᱡᱟᱦᱟᱸᱭ ᱢᱤᱫ ᱠᱩᱲᱤ ᱦᱚᱯᱚᱱ ᱛᱟᱦᱮᱱᱟ, ᱡᱟᱦᱟᱸᱭ ᱦᱳᱭ, ᱠᱩᱱᱟᱹᱢᱤ ᱜᱮ᱾ ᱠᱩᱱᱟᱹᱢᱤ᱾ ᱟᱪᱪᱷᱟ, ᱚᱱᱟ ᱜᱟᱭᱟᱱ ᱨᱮ ᱛᱚ ᱟᱹᱰᱤ ᱜᱟᱱ ᱦᱚᱲ ᱠᱚ ᱟᱸᱡᱚᱢ ᱠᱟᱫᱟ, ᱟᱹᱰᱤ ᱜᱟᱱ ᱦᱚᱲ ᱠᱚ ᱟᱸᱡᱚᱢ ᱠᱟᱫᱟ᱾ ᱟᱢ ᱚᱱᱟ ᱠᱚ ᱟᱸᱡᱚᱢ ᱠᱟᱛᱮ, ᱟᱹᱰᱤ ᱜᱟᱱ ᱦᱚᱲ ᱠᱚ ᱟᱸᱡᱚᱢ, ᱟᱢ ᱪᱮᱫ ᱞᱮᱠᱟ ᱩᱱᱨᱮᱢ ᱟᱹᱭᱠᱟᱹᱣ ᱞᱮᱫᱟ? ᱟᱹᱭᱠᱟᱹᱣ ᱫᱚ ᱤᱧ ᱛᱚ ᱩᱱᱟᱹᱜ ᱫᱚ ᱵᱟᱹᱧ ᱵᱟᱲᱟᱭ ᱠᱟᱫᱟ ᱡᱮ ᱱᱚᱣᱟ ᱠᱮᱥᱮᱴ, ᱢᱟᱱᱮ, ᱠᱚᱨᱟᱣ ᱠᱤᱫᱟᱹᱧ᱾ ᱟᱫᱚ ᱦᱚᱲ ᱢᱚᱪᱟ ᱠᱚᱨᱮᱧ ᱟᱸᱡᱚᱢ ᱵᱟᱲᱟ ᱟᱠᱟᱫᱟ, ᱱᱚᱣᱟ ᱪᱚᱱᱫᱨᱚᱠᱳᱱᱟ ᱨᱳᱰ ᱨᱮ ᱱᱚᱣᱟ ᱥᱟᱹᱜᱩᱱ ᱠᱩᱱᱟᱹᱢᱤ, ᱢᱟᱱᱮ, ᱥᱴᱮᱡᱽ ᱡᱟᱛᱨᱟ ᱦᱩᱭ ᱞᱮᱱᱟ᱾ ᱟᱫᱚ ᱤᱧ ᱧᱮᱧᱮᱞ ᱞᱟᱹᱜᱤᱫ ᱪᱮᱛᱟ ᱦᱚᱲ ᱠᱚ ᱦᱮᱡ ᱞᱮᱱᱟ, ᱤᱧ ᱛᱚ ᱟᱫᱚ ᱚᱱᱟ ᱡᱟᱛᱨᱟ ᱫᱚ ᱵᱟᱹᱧ ᱠᱚᱨᱟᱣ ᱟᱠᱟᱫᱟ᱾ ᱦᱮᱸ, ᱚᱸᱰᱮ ᱟᱨᱠᱤ ᱦᱚᱲ ᱫᱚ ᱵᱟᱠᱚ ᱥᱟᱦᱚᱵ ᱞᱮᱱᱟ᱾ ᱟᱨ ᱱᱚᱣᱟ ᱵᱚᱥᱛᱟ ᱵᱚᱥᱛᱟ ᱯᱚᱭᱥᱟ ᱪᱮᱛᱟ ᱠᱚ, ᱢᱟᱱᱮ, ᱴᱤᱠᱤᱴ ᱟᱹᱠᱷᱨᱤᱧ ᱠᱟᱛᱮ ᱦᱩᱭ ᱞᱮᱱ ᱛᱟᱠᱚᱣᱟ᱾ ᱚᱱᱟ ᱠᱮᱥᱮᱴ ᱫᱚ ᱜᱚᱴᱟ ᱟᱥᱟᱢ ᱫᱷᱟᱹᱵᱤᱡ ᱪᱟᱞᱟᱣ ᱟᱠᱟᱱᱟ᱾ ᱠᱟᱨᱚᱱ ᱫᱚ ᱦᱩᱭᱩᱜ ᱠᱟᱱᱟ, ᱢᱟᱱᱮ, ᱱᱚᱜᱼᱚᱭ ᱟᱵᱚ ᱯᱟᱴᱟᱵᱤᱸᱫᱟᱹ ᱧᱮᱧᱮᱞ ᱠᱚ ᱫᱩᱠᱟᱹᱱᱟ ᱠᱩᱲᱤ ᱜᱤᱫᱽᱨᱟᱹ ᱠᱚ, ᱤᱧᱤᱡ ᱠᱩᱲᱤ ᱜᱤᱫᱽᱨᱟᱹ ᱦᱚᱸᱭ ᱪᱟᱞᱟᱣ ᱞᱮᱱᱟ᱾ ᱟᱫᱚ ᱚᱸᱰᱮ ᱠᱩᱲᱤ ᱜᱤᱫᱽᱨᱟᱹ ᱦᱚᱸᱭ ᱪᱟᱞᱟᱣ ᱞᱮᱱᱟ᱾ ᱟᱫᱚ ᱚᱸᱰᱮ ᱫᱚ ᱚᱱᱟ ᱜᱟᱭᱟᱱ, ᱚᱱᱟ, ᱢᱟᱱᱮ, ᱠᱮᱥᱮᱴ ᱜᱮᱠᱚ ᱮᱢᱟ ᱠᱚ ᱠᱟᱱᱟ᱾ ᱱᱩᱠᱩ ᱤᱧᱤᱡ ᱠᱩᱲᱤ ᱜᱤᱫᱽᱨᱟᱹ ᱛᱟᱠᱚ ᱠᱚ ᱞᱟᱹᱭᱫᱟ, "ᱵᱟᱝ, ᱟᱞᱮ ᱫᱚ ᱚᱱᱟ ᱠᱮᱥᱮᱴ ᱫᱚ ᱵᱟᱞᱮ ᱦᱟᱛᱟᱣᱟ, ᱟᱞᱮ ᱫᱚ ᱮᱴᱟᱜᱟᱜ ᱞᱮ ᱦᱟᱛᱟᱣᱟ᱾" ᱟᱫᱚ ᱫᱚᱠᱟᱱᱫᱟᱨᱮ ᱢᱮᱱᱮᱫᱼᱟ, "ᱪᱮᱫᱟᱜ ᱢᱟᱹᱭ, ᱱᱚᱣᱟ ᱠᱮᱥᱮᱴ ᱜᱮᱛᱚ ᱡᱚᱛᱚ ᱦᱚᱲ ᱠᱚ ᱤᱫᱤᱭᱮᱫᱟ, ᱟᱨ ᱟᱯᱮ ᱫᱚ ᱪᱮᱫᱟᱜ ᱵᱟᱯᱮ ᱠᱩᱥᱤᱭᱟᱜ ᱠᱟᱱᱟ?" ᱟᱫᱚ ᱤᱧᱤᱡ ᱠᱩᱲᱤ ᱜᱤᱫᱽᱨᱟᱹ ᱫᱚ ᱢᱚᱱᱮ ᱢᱚᱱᱮ ᱛᱮ ᱢᱮᱱᱮᱫᱼᱟ, "ᱤᱧ ᱡᱩᱫᱤ ᱢᱟᱭ ᱠᱚᱨᱟᱣ ᱟᱠᱟᱫ, ᱛᱟᱦᱚᱞᱮ ᱤᱧ ᱟᱭᱳᱣᱟᱜ ᱠᱮᱥᱮᱴ ᱛᱚ ᱟᱞᱮ ᱚᱲᱟᱜ ᱨᱮᱜᱮ ᱢᱮᱱᱟᱜᱼᱟ, ᱛᱟᱦᱚᱞᱮ ᱱᱚᱣᱟ ᱫᱚ ᱵᱟᱹᱧ ᱦᱟᱛᱟᱣᱟ, ᱤᱧ ᱫᱚ ᱮᱴᱟᱜᱟᱜ ᱤᱧ ᱦᱟᱛᱟᱣᱟ᱾" ᱟᱫᱚ ᱟᱹᱰᱤ ᱫᱤᱱ ᱯᱚᱨᱮ ᱯᱚᱨᱮ ᱞᱟᱹᱭᱟᱹᱧ ᱠᱟᱱᱟ ᱠᱚ ᱱᱚᱝᱠᱟ ᱱᱚᱝᱠᱟ ᱵᱮᱯᱟᱨ᱾ ᱛᱟᱨᱯᱚᱨᱮ ᱟᱹᱰᱤ ᱦᱚᱲᱟᱜ ᱢᱚᱪᱟ ᱨᱤᱧ ᱟᱸᱡᱚᱢ ᱠᱮᱫᱟ, ᱤᱧ ᱫᱚ ᱱᱤᱡᱮ ᱛᱮᱫᱚ ᱵᱟᱝᱟ, ᱦᱚᱲᱟᱜ ᱢᱚᱪᱟ ᱨᱮᱜᱮᱧ ᱟᱸᱡᱚᱢ ᱟᱠᱟᱫᱟ᱾ ᱟᱫᱚ ᱢᱚᱱᱮ ᱢᱚᱱᱮ ᱛᱮᱜᱮᱧ ᱠᱩᱥᱤᱜᱼᱟ, ᱠᱩᱥᱤ ᱢᱟᱱᱮ ᱟᱹᱰᱤ ᱠᱩᱥᱤ᱾ ᱱᱚᱣᱟ ᱠᱷᱚᱱ ᱠᱩᱥᱤ ᱪᱷᱟᱲᱟ ᱫᱚ ᱟᱫᱚ ᱤᱧᱟᱹᱜ ᱪᱮᱫ ᱢᱮᱱᱟᱜᱼᱟ, ᱦᱮᱸ ᱥᱮ? ᱛᱚ ᱱᱚᱣᱟ ᱢᱟᱱᱮ ᱠᱮᱥᱮᱴ ᱫᱚ ᱟᱹᱰᱤ ᱜᱮ ᱟᱹᱠᱷᱨᱤᱧ ᱟᱠᱟᱱᱟ, ᱟᱹᱰᱤ ᱜᱮ ᱥᱩᱱᱟᱢ ᱟᱠᱟᱱᱟ, ᱚᱱᱟ ᱫᱚᱧ ᱟᱸᱡᱚᱢ ᱟᱠᱟᱫᱟ᱾ ᱚᱠᱛᱚ ᱫᱚ ᱚᱠᱚᱭ ᱦᱚᱸ ᱵᱟᱭ ᱛᱟᱺᱜᱤ ᱠᱚᱣᱟ᱾ ᱚᱠᱛᱚ ᱫᱚ ᱵᱚᱫᱚᱞᱚᱜ ᱞᱟᱹᱜᱤᱫ ᱜᱮ᱾ ᱱᱤᱛ ᱱᱤᱛ ᱞᱮᱠᱟᱜᱮ, ᱫᱷᱤᱱᱟᱹᱱ ᱫᱚ ᱫᱷᱤᱱᱟᱹᱱ ᱞᱮᱠᱟ, ᱯᱟᱹᱦᱤᱞ ᱫᱚ ᱯᱟᱹᱦᱤᱞ ᱞᱮᱠᱟ ᱜᱮ, ᱦᱟᱯᱮᱱ ᱫᱚ ᱦᱟᱯᱮᱱ ᱞᱮᱠᱟᱜᱮ᱾ ᱚᱱᱠᱟᱜᱮ ᱡᱚᱛᱚ ᱠᱷᱮᱛ ᱠᱩᱥᱤ ᱠᱩᱯᱩᱥᱤ, ᱠᱩᱥᱤ ᱨᱟᱹᱡᱤ ᱨᱟᱹᱥᱠᱟᱹ ᱨᱚᱢᱚᱡᱽ ᱨᱮᱦᱚᱸ ᱵᱚᱫᱚᱞ ᱟᱠᱟᱫ ᱜᱮ ᱢᱮᱱᱟᱜ ᱟᱠᱟᱫᱟ᱾ ᱢᱤᱫᱴᱟᱝ ᱚᱠᱛᱚ ᱛᱟᱦᱮᱸ ᱠᱟᱱᱟ, ᱢᱟᱹᱱᱢᱤ ᱠᱚ ᱠᱩᱥᱤ ᱨᱟᱹᱥᱠᱟᱹ ᱠᱚ ᱵᱩᱡᱷᱟᱹᱣᱮᱫ ᱛᱟᱦᱮᱱᱟ ᱜᱟᱭᱟᱱ ᱪᱮᱛᱟᱱ, ᱢᱤᱫ ᱥᱚᱢᱚᱭ ᱠᱩᱥᱤ ᱨᱟᱹᱥᱠᱟᱹ ᱠᱚ ᱵᱩᱡᱷᱟᱹᱣᱮᱫ ᱛᱟᱦᱮᱱᱟ ᱢᱟᱹᱱᱢᱤ ᱠᱚ ᱥᱤᱱᱮᱢᱟ ᱪᱮᱛᱟᱱ, ᱵᱷᱤᱰᱤᱭᱳ ᱪᱮᱛᱟᱱ᱾ ᱱᱤᱛ ᱜᱷᱟᱹᱲᱤᱡ ᱡᱟᱦᱟᱸ ᱠᱚ ᱦᱮᱡ ᱟᱠᱟᱱᱟ, ᱚᱱᱟ ᱫᱚ ᱦᱩᱭᱩᱜ ᱠᱟᱱᱟ, ᱚᱱᱟ ᱠᱚ ᱥᱟᱱᱟᱢᱟᱜ ᱦᱟᱯᱮ ᱠᱟᱛᱮ, ᱫᱚᱦᱚ ᱠᱟᱛᱮ, ᱛᱷᱤᱨ ᱠᱟᱛᱮ, ᱱᱤᱛ ᱫᱚ ᱚᱨᱠᱮᱥᱴᱨᱟ ᱨᱮ ᱟᱵᱚ ᱢᱟᱹᱱᱢᱤ ᱵᱚ ᱵᱮᱥᱤ ᱵᱚ ᱚᱠᱛᱚ ᱵᱚᱱ ᱠᱷᱟᱸᱰᱟᱣ ᱮᱫᱟ᱾ ᱢᱮᱱᱠᱷᱟᱱ ᱚᱱᱟ ᱠᱚᱦᱚᱸ ᱥᱟᱱᱟᱢ ᱵᱚᱭᱮᱥᱟᱱ ᱠᱚᱫᱚ ᱵᱟᱝ, ᱥᱟᱱᱟᱢ ᱛᱷᱚᱠ ᱨᱮᱱ ᱢᱟᱹᱱᱢᱤ ᱴᱷᱮᱱ ᱫᱚ ᱵᱟᱝ᱾ ᱱᱚᱜᱼᱚ ᱱᱚᱣᱟ ᱠᱚ ᱵᱚᱫᱚᱞ ᱢᱤᱫᱴᱟᱝ ᱢᱤᱫᱴᱟᱝ ᱵᱚᱫᱚᱞ ᱟᱠᱟᱫ ᱜᱮ ᱢᱮᱱᱟᱜᱼᱟ, ᱟᱨ ᱚᱱᱟ ᱫᱚ ᱢᱤᱫᱴᱟᱝ ᱢᱤᱫᱴᱟᱝ ᱦᱤᱡᱩᱜ ᱠᱟᱱᱟ, ᱢᱤᱫᱴᱟᱝ ᱢᱤᱫᱴᱟᱝ ᱪᱟᱞᱟᱜ ᱠᱟᱱᱟ᱾ ᱱᱚᱜᱼᱚ ᱱᱚᱝᱠᱟ ᱜᱮ᱾ ᱢᱮᱱᱠᱷᱟᱱ ᱟᱵᱚᱣᱟᱜ ᱡᱟᱦᱟᱸ ᱠᱚ ᱞᱟᱭᱼᱞᱟᱠᱪᱟᱨ, ᱮᱱᱮᱡ ᱥᱮᱨᱮᱧ ᱡᱟᱦᱟᱸ ᱠᱚ ᱢᱮᱱᱟᱜ ᱟᱠᱟᱫᱟ, ᱚᱱᱟ ᱠᱚᱫᱚ ᱞᱮᱛᱟᱲ ᱜᱮ ᱢᱮᱱᱟᱜ ᱟᱠᱟᱫᱟ ᱵᱟᱧᱪᱟᱣ, ᱟᱨ ᱵᱟᱧᱪᱟᱣ ᱜᱮ ᱛᱟᱦᱮᱱᱟ᱾ ᱡᱟᱦᱟᱸ ᱦᱚᱭ ᱫᱟᱜ ᱞᱮᱠᱟ ᱦᱤᱡᱩᱜ ᱠᱟᱱ ᱟᱨ ᱥᱮᱱᱚᱜ ᱠᱟᱱ, ᱚᱱᱟ ᱠᱚᱫᱚ ᱵᱟᱝ᱾ ᱟᱵᱚᱣᱟᱜ ᱞᱟᱭᱼᱞᱟᱠᱪᱟᱨ, ᱮᱱᱮᱡ ᱥᱮᱨᱮᱧ, ᱫᱚᱝ, ᱞᱟᱜᱽᱲᱮ, ᱵᱟᱦᱟ, ᱥᱚᱨᱦᱟᱭ, ᱚᱱᱟ ᱫᱚ ᱟᱵᱚᱣᱟᱜ ᱠᱷᱟᱢ ᱠᱷᱩᱱᱴᱤ, ᱟᱵᱚᱣᱟᱜ ᱨᱮᱦᱮᱫ, ᱟᱵᱚᱣᱟᱜ ᱞᱟᱠᱪᱟᱨ ᱨᱮᱱᱟᱜ ᱨᱮᱦᱮᱫ᱾ ᱚᱱᱠᱟᱱ ᱦᱩᱫᱤᱥ ᱜᱮ ᱧᱟᱢ ᱮᱱᱟ ᱟᱵᱚᱨᱮᱱ ᱠᱟᱹᱨᱤᱜᱚᱞ ᱢᱤᱱᱟᱠᱠᱷᱤ ᱥᱚᱨᱮᱱ ᱴᱷᱮᱱ ᱠᱷᱚᱱ᱾ ᱩᱱᱤ ᱪᱮᱫ ᱮ ᱞᱟᱹᱭᱫᱟ, ᱚᱱᱟ ᱜᱮ ᱫᱮᱞᱟ ᱵᱚᱱ ᱟᱸᱡᱚᱢ ᱜᱚᱫ ᱞᱮᱜᱮ᱾ ᱯᱟᱹᱦᱤᱞᱟᱜ ᱜᱟᱭᱟᱱ ᱟᱨ ᱱᱮᱛᱟᱨᱟᱜ ᱜᱟᱭᱟᱱ, ᱚᱱᱟ ᱢᱚᱫᱽᱫᱷᱮ ᱨᱮ ᱡᱟᱦᱟᱱᱟᱜ ᱯᱷᱟᱨᱟᱠ ᱢᱮᱱᱟᱜᱼᱟ? ᱯᱷᱟᱨᱟᱠ ᱫᱚ ᱢᱮᱱᱟᱜ ᱜᱮᱭᱟ᱾ ᱪᱮᱫ ᱞᱮᱠᱟ? ᱯᱟᱹᱦᱤᱞ ᱫᱚ ᱜᱟᱭᱟᱱ ᱫᱚ ᱫᱚᱢᱮ ᱜᱮ ᱦᱩᱭ ᱵᱟᱲᱟ ᱠᱚᱜᱼᱟ, ᱱᱤᱭᱟᱹ ᱜᱷᱟᱹᱲᱤ ᱫᱚ ᱧᱮᱞᱚᱜ ᱠᱟᱱᱟ ᱠᱚᱢ ᱟᱠᱟᱱᱟ᱾ ᱪᱮᱫᱟᱜ ᱠᱚᱢᱚᱜ ᱠᱟᱱᱟ? ᱱᱮᱛᱟᱨ ᱫᱚ ᱚᱨᱠᱮᱥᱴᱟᱨ ᱜᱮ ᱵᱮᱥᱤ ᱦᱩᱭᱩᱜ ᱠᱟᱱᱟ᱾ ᱟᱪᱪᱷᱟ, ᱜᱟᱭᱟᱱ ᱛᱟᱞᱟ ᱛᱮᱠᱤ ᱢᱟᱹᱱᱢᱤ ᱱᱟᱦᱟᱜ ᱫᱚ ᱥᱮᱪᱮᱫ ᱵᱟᱠᱚ ᱧᱟᱢ ᱮᱫᱟ ᱥᱮ ᱪᱮᱫ ᱞᱮᱠᱟ? ᱥᱮᱪᱮᱫ ᱫᱚᱠᱚ ᱧᱟᱢ ᱮᱫᱟ, ᱟᱫᱚ ᱚᱱᱮ ᱚᱨᱠᱮᱥᱴᱟᱨ ᱦᱚᱛᱮᱡ ᱛᱮᱜᱮ ᱟᱫᱚ ᱠᱚ ᱜᱟᱭᱟᱱ ᱠᱚᱫᱚ ᱠᱚ ᱛᱟᱭᱚᱢ ᱮᱫᱟ᱾ ᱠᱟᱛᱷᱟ ᱡᱚᱠᱷᱚᱱ ᱟᱨ ᱚᱨᱠᱮᱥᱴᱟᱨ ᱫᱚ ᱮᱴᱟᱜ ᱠᱚᱣᱟᱜ, ᱚᱱᱟ ᱠᱷᱩᱵ ᱠᱩᱥᱤ ᱠᱚ ᱵᱩᱡᱷᱟᱹᱣ ᱮᱫᱟ, ᱞᱚᱜᱚᱱ ᱞᱚᱜᱚᱱ ᱦᱩᱭᱩᱜ ᱠᱟᱱᱟ, ᱚᱱᱟᱜᱮ ᱢᱟᱱᱮ ᱟᱸᱡᱚᱢ ᱨᱮ ᱠᱷᱩᱵ ᱨᱟᱹᱥᱠᱟᱹ ᱠᱚ ᱟᱹᱭᱠᱟᱹᱣ ᱮᱫᱟ ᱟᱵᱚ ᱵᱷᱤᱛᱨᱤ ᱨᱮ᱾ ᱟᱪᱪᱷᱟ, ᱚᱨᱠᱮᱥᱴᱟᱨ ᱟᱵᱚᱣᱟᱜ ᱥᱚᱢᱟᱡᱽ ᱞᱟᱹᱜᱤᱫ ᱥᱮ ᱟᱵᱚᱣᱟᱜ ᱥᱟᱶᱛᱟ ᱞᱟᱹᱜᱤᱫ ᱢᱟᱱᱮ ᱪᱮᱫ ᱥᱟᱸᱫᱮᱥᱮ ᱮᱢᱟᱵᱚᱱ ᱠᱟᱱᱟ? ᱡᱮ ᱡᱟᱦᱟᱸ ᱱᱟᱯᱟᱭ ᱥᱟᱸᱫᱮᱥ ᱢᱮᱱᱟᱜᱼᱟ ᱚᱨᱠᱮᱥᱴᱟᱨ ᱨᱮ? ᱚᱨᱠᱮᱥᱴᱟᱨ ᱨᱮᱫᱚ ᱱᱟᱯᱟᱭ ᱥᱟᱸᱫᱮᱥ ᱫᱚ ᱢᱮᱱᱟᱜᱼᱟ, ᱟᱨ ᱵᱟᱝᱠᱷᱟᱡ ᱫᱚ ᱢᱚᱱᱮ ᱞᱮᱠᱷᱟᱱ ᱵᱟᱹᱱᱩᱜᱼᱟ᱾ ᱚᱨᱠᱮᱥᱴᱟᱨ ᱨᱮᱫᱚ ᱪᱮᱫ ᱞᱮᱠᱟ, ᱱᱩᱠᱩ ᱡᱩᱣᱟᱹᱱ ᱠᱚᱜᱮ ᱠᱚ ᱠᱩᱥᱤᱭᱟᱜ ᱠᱟᱱᱟ᱾ ᱟᱪᱪᱷᱟ᱾ ᱛᱚ ᱵᱚᱭᱮᱥ ᱠᱚᱫᱚ ᱵᱟᱝ, ᱢᱟᱱᱮ ᱤᱧ ᱦᱚᱸ ᱵᱟᱹᱧ ᱠᱩᱥᱤᱭᱟᱜᱼᱟ᱾ ᱱᱚᱜᱼᱚ ᱱᱚᱝᱠᱟ ᱜᱮᱠᱚ ᱩᱫᱩᱜ ᱮᱫᱟ ᱠᱚ ᱚᱨᱠᱮᱥᱴᱟᱨ ᱠᱚ᱾ ᱟᱪᱪᱷᱟ, ᱢᱟᱱᱚᱛᱤᱭᱟᱹ ᱥᱚᱨᱮᱱ, ᱞᱟᱹᱭ ᱟᱵᱚᱱ ᱢᱮ᱾ ᱟᱨ ᱛᱩᱢᱫᱟᱜ ᱴᱟᱢᱟᱠ ᱦᱚᱸ ᱵᱮᱵᱚᱦᱟᱨ ᱵᱟᱹᱱᱩᱜ ᱟᱱᱟ᱾ ᱟᱪᱪᱷᱟ᱾ ᱚᱨᱠᱮᱥᱴᱟᱨ ᱨᱮᱫᱚ᱾ ᱩᱱᱠᱩ ᱮᱴᱟᱜ ᱡᱟᱹᱛᱟᱜ ᱢᱟᱱᱮ ᱨᱩ ᱠᱚ, ᱡᱟᱦᱟᱸ ᱥᱟᱰᱮ ᱠᱚ, ᱚᱱᱟ ᱦᱚᱛᱮᱡ ᱛᱮ ᱢᱟᱱᱮ ᱵᱚᱭᱮᱥ ᱠᱚᱫᱚ ᱟᱞᱮ ᱥᱚᱵ ᱫᱚ ᱵᱟᱞᱮ ᱠᱩᱥᱤᱭᱟᱜᱼᱟ ᱟᱨᱠᱤ᱾ ᱟᱵᱚᱣᱟᱜ ᱡᱟᱦᱟᱸ ᱢᱮᱱᱟᱜᱼᱟ ᱛᱩᱢᱫᱟᱜ ᱴᱟᱢᱟᱠ, ᱢᱟᱱᱮ ᱛᱤᱨᱭᱳ ᱵᱟᱱᱟᱢ ᱠᱚ, ᱱᱚᱣᱟ ᱟᱛᱮᱫ ᱡᱚᱢᱚᱠ ᱠᱷᱚᱱᱟᱜ ᱫᱚ ᱪᱮᱫ ᱦᱚᱸ ᱵᱟᱹᱱᱩᱜ ᱛᱟᱵᱚᱱᱟ, ᱤᱧᱟᱹᱜ ᱢᱚᱱᱮ ᱛᱮᱫᱚᱧ ᱢᱮᱱᱟ᱾ ᱟᱫᱚ ᱚᱨᱠᱮᱥᱴᱟᱨ ᱨᱮᱛᱚ ᱚᱱᱟ ᱠᱚᱫᱚ ᱵᱟᱹᱱᱩᱜ, ᱢᱟᱱᱮ ᱮᱴᱟᱜ ᱡᱟᱹᱛᱟᱜ ᱠᱚ ᱨᱩᱭᱟ, ᱮᱴᱟᱜ ᱡᱟᱹᱛ ᱞᱮᱠᱟ ᱠᱚ ᱠᱟᱢᱥᱟᱜ ᱟᱠᱚ, ᱚᱱᱟ ᱦᱚᱛᱮᱡ ᱛᱮᱜᱮ ᱤᱧᱟᱹᱜ ᱫᱚ ᱢᱟᱱᱮ ᱵᱚᱭᱮᱥ ᱠᱚᱫᱚ ᱵᱟᱞᱮ ᱠᱩᱥᱤᱭᱟᱜᱼᱟ᱾ ᱢᱟᱱᱚᱛᱤᱭᱟᱹ ᱥᱚᱨᱮᱱ, ᱱᱚᱣᱟ ᱞᱟᱹᱭ ᱟᱵᱚᱱ ᱢᱮ ᱡᱮ ᱱᱤᱛᱚᱜ ᱡᱟᱦᱟᱸᱭ ᱱᱚᱣᱟ ᱥᱤᱱᱮᱢᱟᱢ ᱞᱟᱹᱭ ᱟᱨ ᱨᱮᱰᱤᱭᱳ ᱜᱟᱭᱟᱱᱮᱢ ᱞᱟᱹᱭ, ᱵᱟᱝ ᱥᱴᱮᱡᱽ ᱜᱟᱭᱟᱱᱮᱢ ᱞᱟᱹᱭ, ᱱᱤᱛᱚᱜ ᱡᱩᱫᱤ ᱡᱟᱦᱟᱸᱭ ᱠᱚ ᱦᱤᱡᱩᱜᱼᱟ ᱱᱚᱣᱟ ᱞᱟᱭᱤᱱ ᱨᱮ, ᱛᱟᱦᱚᱞᱮ ᱩᱱᱠᱩ ᱞᱟᱹᱜᱤᱫ ᱢᱤᱫᱴᱟᱝ ᱥᱟᱸᱫᱮᱥ ᱞᱟᱹᱭ ᱛᱟᱵᱚᱱ ᱢᱮ᱾ ᱱᱮᱛᱟᱨ ᱫᱚᱠᱚ ᱵᱩᱡᱽ ᱟᱹᱜᱩ ᱟᱠᱟᱫᱟ᱾ ᱦᱮᱸ᱾ ᱟᱹᱰᱤ ᱦᱚᱲ ᱠᱚ ᱵᱩᱡᱽ ᱟᱠᱟᱫᱟ, ᱟᱨ ᱱᱚᱣᱟ ᱚᱞᱚᱜ ᱛᱮᱦᱚᱸ ᱠᱚ ᱞᱟᱦᱟ ᱦᱮᱡ ᱟᱠᱟᱱ ᱛᱟᱵᱚᱱᱟ, ᱟᱨ ᱠᱚ ᱦᱤᱡᱩᱜ ᱠᱟᱱ ᱜᱮᱭᱟ, ᱟᱨ ᱵᱷᱚᱵᱤᱥᱥᱚᱛ ᱨᱮᱠᱚ ᱦᱤᱡᱩᱜ ᱜᱮᱭᱟ᱾ ᱱᱟᱯᱟᱭ ᱰᱟᱦᱟᱨ ᱜᱮᱠᱚ ᱪᱮᱫ ᱮᱫᱟ᱾ ᱟᱫᱚ ᱢᱮᱱᱠᱷᱟᱱ ᱫᱚ ᱟᱹᱰᱤ ᱦᱚᱲ ᱫᱚ ᱵᱟᱵᱚᱱ ᱵᱩᱡᱷᱟᱹᱜ ᱠᱟᱱᱟ, ᱥᱮ ᱩᱱᱟᱹᱜ ᱫᱷᱟᱹᱵᱤᱡ ᱫᱚ ᱢᱟᱱᱮ ᱵᱟᱵᱚᱱ ᱞᱟᱦᱟ ᱦᱤᱡᱩᱜ ᱠᱟᱱᱟ ᱵᱩᱡᱷᱟᱹᱣ ᱠᱟᱛᱮ ᱨᱮᱦᱚᱸ᱾ ᱦᱟᱯᱮᱱ ᱫᱤᱱ ᱨᱮᱫᱚ ᱠᱚ ᱦᱤᱡᱩᱜᱼᱟ, ᱪᱮᱫᱟᱜ ᱥᱮ ᱚᱞᱚᱜ ᱯᱟᱲᱦᱟᱣ ᱛᱮᱵᱚᱱ ᱞᱟᱦᱟ ᱦᱮᱡ ᱟᱠᱟᱱᱟ ᱡᱚᱠᱷᱚᱱ, ᱯᱟᱹᱴᱷᱩᱣᱟᱹ ᱜᱤᱫᱽᱨᱟᱹ ᱠᱚᱫᱚ ᱠᱚ ᱦᱤᱡᱩᱜ ᱠᱟᱱ ᱜᱮᱭᱟ ᱠᱚ᱾ ᱩᱱᱠᱩ ᱠᱚ ᱞᱟᱦᱟ ᱦᱮᱡ ᱞᱮᱱᱠᱷᱟᱱ ᱫᱚ ᱵᱷᱚᱵᱤᱥᱥᱚᱛ ᱫᱚ ᱢᱟᱨᱥᱟᱞᱚᱜ ᱜᱮ ᱛᱟᱵᱚᱱᱟ᱾ ᱟᱨ ᱩᱱᱠᱩ ᱠᱚ ᱡᱩᱫᱤ ᱡᱩᱣᱟᱹᱱ ᱠᱚ ᱡᱩᱫᱤ ᱱᱚᱣᱟ ᱡᱟᱭᱜᱟ ᱨᱮᱠᱚ ᱞᱟᱦᱟ ᱦᱤᱡᱩᱜᱼᱟ, ᱛᱟᱦᱚᱞᱮ ᱟᱢᱮᱢ ᱢᱮᱱᱮᱫ ᱛᱟᱵᱚᱱᱟ ᱡᱮ ᱟᱵᱚᱣᱟᱜ ᱵᱷᱚᱵᱤᱥᱥᱚᱛ ᱫᱚ ᱢᱟᱱᱮ ᱟᱹᱰᱤ ᱜᱮ ᱱᱟᱯᱟᱭᱟ᱾ ᱟᱹᱰᱤ ᱱᱟᱯᱟᱭ, ᱢᱟᱱᱮ ᱮᱠᱫᱚᱢ ᱢᱟᱨᱥᱟᱞ ᱩᱛᱟᱹᱨᱚᱜᱼᱟ᱾ ᱟᱨ ᱩᱱᱠᱩ ᱜᱮᱠᱚ ᱞᱟᱦᱟ ᱦᱤᱡᱩᱜᱼᱟ, ᱩᱱᱠᱩ ᱜᱮᱠᱚ ᱢᱟᱨᱥᱟᱞ ᱛᱟᱵᱚᱱᱟ᱾ ᱢᱟ ᱮᱱᱠᱷᱟᱱ ᱛᱮᱦᱮᱧ ᱫᱚ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱱᱤᱱᱟᱹᱜ ᱵᱚᱱ ᱜᱟᱞᱢᱟᱨᱟᱣᱟ᱾ ᱢᱟᱱᱚᱛᱤᱭᱟᱹ ᱥᱚᱨᱮᱱ, ᱟᱞᱮ ᱯᱟᱦᱴᱟ ᱠᱷᱚᱱ᱾ ᱟᱵᱚ ᱥᱟᱱᱛᱟᱲ ᱥᱚᱢᱟᱡᱽ ᱨᱮ ᱛᱤᱱ ᱫᱤᱱ ᱠᱷᱚᱱ ᱜᱟᱭᱟᱱ ᱨᱮᱱᱟᱜ ᱪᱚᱞ ᱦᱮᱱᱟᱜᱼᱟ, ᱵᱟᱰᱟᱭ ᱵᱟᱹᱱᱩᱜᱼᱟ᱾ ᱢᱮᱱᱠᱷᱟᱱ ᱯᱟᱹᱦᱤᱞ ᱯᱟᱹᱦᱤᱞ ᱫᱚ ᱜᱟᱭᱟᱱ ᱠᱚᱨᱮ ᱵᱟᱵᱟ ᱦᱚᱲ ᱜᱮ ᱜᱚᱜᱚ ᱦᱚᱲ ᱥᱮ ᱛᱤᱨᱞᱟᱹ ᱦᱚᱯᱚᱱᱟᱜ ᱪᱩᱨᱤᱛ ᱫᱚ ᱵᱟᱵᱟ ᱦᱚᱲ ᱜᱮᱠᱚ ᱠᱚᱨᱟᱣᱮᱫ ᱛᱟᱦᱮᱱᱟ ᱥᱮ ᱠᱚᱲᱟ ᱦᱚᱯᱚᱱ ᱠᱚ ᱠᱚᱨᱟᱣᱮᱫ ᱛᱟᱦᱮᱱᱟ᱾ ᱢᱮᱱᱠᱷᱟᱱ ᱡᱩᱜᱽ ᱵᱚᱫᱚᱞᱚᱜ ᱥᱟᱶᱛᱮ, ᱚᱠᱛᱚ ᱵᱚᱫᱚᱞᱚᱜ ᱥᱟᱶᱛᱮ, ᱥᱟᱱᱛᱟᱲ ᱢᱟᱹᱱᱢᱤ ᱠᱚ ᱥᱚᱥᱚᱱᱚᱜ ᱮᱱ ᱥᱟᱶᱛᱮ, ᱚᱞᱚᱜ ᱯᱟᱲᱦᱟᱣ ᱠᱚ ᱥᱮᱬᱟᱭᱮᱫ ᱠᱷᱟᱱ ᱥᱟᱶᱛᱮ, ᱟᱫᱚ ᱚᱱᱟ ᱨᱮᱱᱟᱜ ᱪᱤᱱᱛᱟᱹ ᱵᱷᱟᱵᱽᱱᱟ ᱫᱚ ᱵᱚᱫᱚᱞ ᱟᱠᱟᱱᱟ᱾ ᱱᱮᱛᱟᱨ ᱫᱚ ᱛᱤᱨᱞᱟᱹ ᱦᱚᱯᱚᱱᱟᱜ ᱪᱚᱨᱤᱛᱨᱚ ᱫᱚ ᱛᱤᱨᱞᱟᱹ ᱦᱚᱯᱚᱱ ᱜᱮᱠᱚ ᱠᱚᱨᱟᱣ ᱮᱫᱟ᱾ ᱮᱠᱷᱮᱱ ᱜᱟᱭᱟᱱ ᱥᱩᱢᱩᱝ ᱫᱚ ᱵᱟᱝ, ᱱᱤᱛ ᱫᱚ ᱟᱹᱰᱤ ᱨᱚᱠᱚᱢ ᱵᱷᱤᱰᱤᱭᱳ ᱮᱞᱵᱟᱢ, ᱥᱤᱱᱮᱢᱟ, ᱡᱟᱛᱨᱟ, ᱥᱟᱱᱟᱢ ᱠᱚᱨᱮ ᱜᱮ ᱥᱟᱱᱟᱢ ᱵᱚᱭᱮᱥᱟᱱ ᱠᱚᱜᱮ ᱠᱚ ᱠᱚᱨᱟᱣ ᱮᱫᱟ ᱟᱨ ᱠᱚ ᱯᱨᱚᱛᱤᱥᱴᱷᱟᱜ ᱠᱟᱱᱟ ᱠᱚ᱾ ᱚᱱᱟ ᱦᱚᱸ ᱯᱮᱥᱟ ᱞᱮᱠᱟ, ᱡᱤᱵᱤ ᱞᱮᱠᱟ ᱠᱚ ᱦᱟᱛᱟᱣ ᱮᱫᱟ᱾ ᱚᱱᱠᱟᱜᱮ ᱟᱵᱚᱨᱮᱱ ᱡᱟᱦᱟᱸᱭ ᱠᱟᱹᱨᱤᱜᱚᱞ ᱢᱤᱱᱟᱠᱠᱷᱤ ᱥᱚᱨᱮᱱ ᱦᱚᱸ, ᱩᱱᱤᱭᱟᱜ ᱡᱤᱭᱚᱱ ᱨᱮᱦᱚᱸ ᱚᱱᱠᱟᱜᱮ ᱛᱟᱦᱮᱸ ᱠᱟᱱᱟ᱾ ᱚᱱᱟ ᱠᱚ ᱪᱮᱫ ᱠᱚᱭ ᱵᱟᱲᱟᱭ ᱦᱚᱪᱚ ᱠᱟᱱᱟ, ᱫᱮᱞᱟ ᱠᱟᱹᱴᱤᱡ ᱵᱚᱱ ᱟᱸᱡᱚᱢ ᱞᱮᱜᱮ᱾ ᱯᱟᱹᱦᱤᱞᱟᱜ ᱜᱟᱭᱟᱱ ᱟᱨ ᱱᱮᱛᱟᱨᱟᱜ ᱜᱟᱭᱟᱱ, ᱚᱱᱟ ᱢᱚᱫᱽᱫᱷᱮ ᱨᱮ ᱡᱟᱦᱟᱱᱟᱜ ᱯᱷᱟᱨᱟᱠ ᱢᱮᱱᱟᱜᱼᱟ? ᱯᱷᱟᱨᱟᱠ ᱫᱚ ᱢᱮᱱᱟᱜ ᱜᱮᱭᱟ᱾ ᱪᱮᱫ ᱞᱮᱠᱟ? ᱯᱟᱹᱦᱤᱞ ᱫᱚ ᱜᱟᱭᱟᱱ ᱫᱚ ᱫᱚᱢᱮ ᱜᱮ ᱦᱩᱭ ᱵᱟᱲᱟ ᱠᱚᱜᱼᱟ, ᱱᱤᱭᱟᱹ ᱜᱷᱟᱹᱲᱤ ᱫᱚ ᱧᱮᱞᱚᱜ ᱠᱟᱱᱟ ᱠᱚᱢ ᱟᱠᱟᱱᱟ᱾ ᱪᱮᱫᱟᱜ ᱠᱚᱢᱚᱜ ᱠᱟᱱᱟ? ᱱᱮᱛᱟᱨ ᱫᱚ ᱚᱨᱠᱮᱥᱴᱟᱨ ᱜᱮ ᱵᱮᱥᱤ ᱦᱩᱭᱩᱜ ᱠᱟᱱᱟ᱾ ᱟᱪᱪᱷᱟ, ᱜᱟᱭᱟᱱ ᱛᱟᱞᱟ ᱛᱮᱠᱤ ᱢᱟᱹᱱᱢᱤ ᱱᱟᱦᱟᱜ ᱫᱚ ᱥᱮᱪᱮᱫ ᱵᱟᱠᱚ ᱧᱟᱢ ᱮᱫᱟ ᱥᱮ ᱪᱮᱫ ᱞᱮᱠᱟ? ᱥᱮᱪᱮᱫ ᱫᱚᱠᱚ ᱧᱟᱢ ᱮᱫᱟ, ᱟᱫᱚ ᱚᱱᱮ ᱚᱨᱠᱮᱥᱴᱟᱨ ᱦᱚᱛᱮᱡ ᱛᱮᱜᱮ ᱟᱫᱚ ᱠᱚ ᱜᱟᱭᱟᱱ ᱠᱚᱫᱚ ᱠᱚ ᱛᱟᱭᱚᱢ ᱮᱫᱟ᱾ ᱠᱟᱛᱷᱟ ᱡᱚᱠᱷᱚᱱ ᱟᱨ ᱚᱨᱠᱮᱥᱴᱟᱨ ᱫᱚ ᱮᱴᱟᱜ ᱠᱚᱣᱟᱜ, ᱚᱱᱟ ᱠᱷᱩᱵ ᱠᱩᱥᱤ ᱠᱚ ᱵᱩᱡᱷᱟᱹᱣ ᱮᱫᱟ, ᱞᱚᱜᱚᱱ ᱞᱚᱜᱚᱱ ᱦᱩᱭᱩᱜ ᱠᱟᱱᱟ, ᱚᱱᱟᱜᱮ ᱢᱟᱱᱮ ᱟᱸᱡᱚᱢ ᱨᱮ ᱠᱷᱩᱵ ᱨᱟᱹᱥᱠᱟᱹ ᱠᱚ ᱟᱹᱭᱠᱟᱹᱣ ᱮᱫᱟ ᱟᱵᱚ ᱵᱷᱤᱛᱨᱤ ᱨᱮ᱾ ᱟᱪᱪᱷᱟ, ᱚᱨᱠᱮᱥᱴᱟᱨ ᱟᱵᱚᱣᱟᱜ ᱥᱚᱢᱟᱡᱽ ᱞᱟᱹᱜᱤᱫ ᱥᱮ ᱟᱵᱚᱣᱟᱜ ᱥᱟᱶᱛᱟ ᱞᱟᱹᱜᱤᱫ ᱢᱟᱱᱮ ᱪᱮᱫ ᱥᱟᱸᱫᱮᱥᱮ ᱮᱢᱟᱵᱚᱱ ᱠᱟᱱᱟ? ᱡᱟᱦᱟᱸ ᱱᱟᱯᱟᱭ ᱥᱟᱸᱫᱮᱥ ᱢᱮᱱᱟᱜᱼᱟ ᱚᱨᱠᱮᱥᱴᱟᱨ ᱨᱮ? ᱚᱨᱠᱮᱥᱴᱟᱨ ᱨᱮᱫᱚ ᱱᱟᱯᱟᱭ ᱥᱟᱸᱫᱮᱥ ᱫᱚ ᱢᱮᱱᱟᱜᱼᱟ, ᱟᱨ ᱵᱟᱝᱠᱷᱟᱡ ᱫᱚ ᱢᱚᱱᱮ ᱞᱮᱠᱷᱟᱱ ᱵᱟᱹᱱᱩᱜᱼᱟ᱾ ᱚᱨᱠᱮᱥᱴᱟᱨ ᱨᱮᱫᱚ ᱪᱮᱫ ᱞᱮᱠᱟ, ᱩᱱᱠᱩ ᱡᱩᱣᱟᱹᱱ ᱠᱚᱜᱮ ᱠᱚ ᱠᱩᱥᱤᱭᱟᱜ ᱠᱟᱱᱟ᱾ ᱟᱪᱪᱷᱟ᱾ ᱵᱚᱭᱮᱥ ᱠᱚᱫᱚ ᱵᱟᱝ, ᱢᱟᱱᱮ ᱤᱧ ᱦᱚᱸ ᱵᱟᱹᱧ ᱠᱩᱥᱤᱭᱟᱜᱼᱟ᱾ ᱱᱚᱜᱼᱚ ᱱᱚᱝᱠᱟ ᱜᱮᱠᱚ ᱩᱫᱩᱜ ᱮᱫᱟ ᱠᱚ ᱚᱨᱠᱮᱥᱴᱟᱨ ᱠᱚ᱾ ᱟᱪᱪᱷᱟ, ᱢᱟᱱᱚᱛᱤᱭᱟᱹ ᱥᱚᱨᱮᱱ, ᱞᱟᱹᱭ ᱟᱵᱚᱱ ᱢᱮ᱾ ᱟᱨ ᱛᱩᱢᱫᱟᱜ ᱴᱟᱢᱟᱠ ᱦᱚᱸ ᱵᱮᱵᱚᱦᱟᱨ ᱵᱟᱹᱱᱩᱜ ᱟᱱᱟᱝ᱾ ᱟᱪᱪᱷᱟ᱾ ᱚᱨᱠᱮᱥᱴᱟᱨ ᱨᱮᱫᱚ ᱩᱱᱠᱩ ᱮᱴᱟᱜ ᱡᱟᱹᱛᱟᱜ ᱢᱟᱱᱮ ᱨᱩ ᱠᱚ, ᱡᱟᱦᱟᱸ ᱥᱟᱰᱮ ᱠᱚ, ᱚᱱᱟ ᱦᱚᱛᱮᱡ ᱛᱮ ᱢᱟᱱᱮ ᱵᱚᱭᱮᱥ ᱠᱚᱫᱚ ᱟᱞᱮ ᱥᱚᱵ ᱫᱚ ᱵᱟᱞᱮ ᱠᱩᱥᱤᱭᱟᱜᱼᱟ ᱟᱨᱠᱤ᱾ ᱟᱵᱚᱣᱟᱜ ᱡᱟᱦᱟᱸ ᱢᱮᱱᱟᱜᱼᱟ ᱛᱩᱢᱫᱟᱜ ᱴᱟᱢᱟᱠ, ᱢᱟᱱᱮ ᱛᱤᱨᱭᱳ ᱵᱟᱱᱟᱢ ᱠᱚ, ᱱᱚᱣᱟ ᱛᱮᱫ ᱡᱚᱢᱚᱠ ᱠᱷᱚᱱᱟᱜ ᱫᱚ ᱪᱮᱫ ᱦᱚᱸ ᱵᱟᱹᱱᱩᱜ ᱛᱟᱵᱚᱱᱟ, ᱤᱧᱟᱹᱜ ᱢᱚᱱᱮ ᱛᱮᱫᱚᱧ ᱢᱮᱱᱟ᱾ ᱟᱫᱚ ᱚᱨᱠᱮᱥᱴᱟᱨ ᱨᱮᱛᱚ ᱚᱱᱟ ᱠᱚᱫᱚ ᱵᱟᱹᱱᱩᱜ, ᱢᱟᱱᱮ ᱮᱴᱟᱜ ᱡᱟᱹᱛᱟᱜ ᱠᱚ ᱨᱩᱭᱟ, ᱮᱴᱟᱜ ᱡᱟᱹᱛ ᱞᱮᱠᱟ ᱠᱚ ᱠᱟᱢᱥᱟᱜ ᱟᱠᱚ, ᱚᱱᱟ ᱦᱚᱛᱮᱡ ᱛᱮᱜᱮ ᱤᱧᱟᱹᱜ ᱫᱚ ᱢᱟᱱᱮ ᱵᱚᱭᱮᱥ ᱠᱚᱫᱚ ᱵᱟᱞᱮ ᱠᱩᱥᱤᱭᱟᱜᱼᱟ᱾ ᱢᱟᱱᱚᱛᱤᱭᱟᱹ ᱥᱚᱨᱮᱱ, ᱱᱚᱣᱟ ᱞᱟᱹᱭ ᱟᱵᱚᱱ ᱢᱮ ᱡᱮ ᱱᱤᱛᱚᱜ ᱡᱟᱦᱟᱸᱭ ᱱᱚᱣᱟ ᱥᱤᱱᱮᱢᱟᱢ ᱞᱟᱹᱭ ᱟᱨ ᱨᱮᱰᱤᱭᱳ ᱜᱟᱭᱟᱱᱮᱢ ᱞᱟᱹᱭ, ᱵᱟᱝ ᱥᱴᱮᱡᱽ ᱜᱟᱭᱟᱱᱮᱢ ᱞᱟᱹᱭ, ᱱᱤᱛᱚᱜ ᱡᱩᱫᱤ ᱡᱟᱦᱟᱸᱭ ᱠᱚ ᱦᱤᱡᱩᱜᱼᱟ ᱱᱚᱣᱟ ᱞᱟᱭᱤᱱ ᱨᱮ, ᱛᱟᱦᱚᱞᱮ ᱩᱱᱠᱩ ᱞᱟᱹᱜᱤᱫ ᱢᱤᱫᱴᱟᱝ ᱥᱟᱸᱫᱮᱥ ᱞᱟᱹᱭ ᱛᱟᱵᱚᱱ ᱢᱮ᱾ ᱱᱮᱛᱟᱨ ᱫᱚᱠᱚ ᱵᱩᱡᱽ ᱟᱹᱜᱩ ᱟᱠᱟᱫᱟ᱾ ᱦᱮᱸ᱾ ᱟᱹᱰᱤ ᱦᱚᱲ ᱠᱚ ᱵᱩᱡᱽ ᱟᱠᱟᱫᱟ ᱟᱨ ᱱᱚᱣᱟ ᱚᱞᱚᱜ ᱛᱮᱦᱚᱸ ᱠᱚ ᱞᱟᱦᱟ ᱦᱮᱡ ᱟᱠᱟᱱ ᱛᱟᱵᱚᱱᱟ ᱟᱨ ᱠᱚ ᱦᱤᱡᱩᱜ ᱠᱟᱱ ᱜᱮᱭᱟ ᱟᱨ ᱵᱷᱚᱵᱤᱥᱥᱚᱛ ᱨᱮᱠᱚ ᱦᱤᱡᱩᱜ ᱜᱮᱭᱟ᱾ ᱱᱟᱯᱟᱭ ᱰᱟᱦᱟᱨ ᱜᱮᱠᱚ ᱪᱮᱫ ᱮᱫᱟ᱾ ᱟᱫᱚ ᱢᱮᱱᱠᱷᱟᱱ ᱫᱚ ᱟᱹᱰᱤ ᱦᱚᱲ ᱫᱚ ᱵᱟᱵᱚᱱ ᱵᱩᱡᱷᱟᱹᱜ ᱠᱟᱱᱟ ᱥᱮ ᱩᱱᱟᱹᱜ ᱫᱷᱟᱹᱵᱤᱡ ᱫᱚ ᱢᱟᱱᱮ ᱵᱟᱵᱚᱱ ᱞᱟᱦᱟ ᱦᱤᱡᱩᱜ ᱠᱟᱱᱟ ᱵᱩᱡᱷᱟᱹᱣ ᱠᱟᱛᱮ ᱨᱮᱦᱚᱸ᱾ ᱦᱟᱯᱮᱱ ᱫᱤᱱ ᱨᱮᱫᱚ ᱠᱚ ᱦᱤᱡᱩᱜᱼᱟ᱾ ᱪᱮᱫᱟᱜ ᱥᱮ ᱚᱞᱚᱜ ᱯᱟᱲᱦᱟᱣ ᱛᱮᱵᱚᱱ ᱞᱟᱦᱟ ᱦᱮᱡ ᱟᱠᱟᱱᱟ ᱡᱚᱠᱷᱚᱱ, ᱯᱟᱹᱴᱷᱩᱣᱟᱹ ᱜᱤᱫᱽᱨᱟᱹ ᱠᱚᱫᱚ ᱠᱚ ᱦᱤᱡᱩᱜ ᱠᱟᱱ ᱜᱮᱭᱟ ᱠᱚ᱾ ᱩᱱᱠᱩ ᱠᱚ ᱞᱟᱦᱟ ᱦᱮᱡ ᱞᱮᱱᱠᱷᱟᱱ ᱫᱚ ᱵᱷᱚᱵᱤᱥᱥᱚᱛ ᱫᱚ ᱢᱟᱨᱥᱟᱞᱚᱜ ᱜᱮ ᱛᱟᱵᱚᱱᱟ᱾ ᱟᱨ ᱩᱱᱠᱩ ᱠᱚ ᱡᱩᱫᱤ ᱡᱩᱣᱟᱹᱱ ᱠᱚ ᱡᱩᱫᱤ ᱱᱚᱣᱟ ᱡᱟᱭᱜᱟ ᱨᱮᱠᱚ ᱞᱟᱦᱟ ᱦᱤᱡᱩᱜᱼᱟ, ᱛᱟᱦᱚᱞᱮ ᱟᱢᱮᱢ ᱢᱮᱱᱮᱫ ᱛᱟᱵᱚᱱᱟ ᱡᱮ ᱟᱵᱚᱣᱟᱜ ᱵᱷᱚᱵᱤᱥᱥᱚᱛ ᱫᱚ ᱢᱟᱱᱮ ᱟᱹᱰᱤ ᱜᱮ ᱱᱟᱯᱟᱭᱟ᱾ ᱟᱹᱰᱤ ᱱᱟᱯᱟᱭ, ᱢᱟᱱᱮ ᱮᱠᱫᱚᱢ ᱢᱟᱨᱥᱟᱞ ᱩᱛᱟᱹᱨᱚᱜᱼᱟ᱾ ᱟᱨ ᱩᱱᱠᱩ ᱜᱮᱠᱚ ᱞᱟᱦᱟ ᱦᱤᱡᱩᱜᱼᱟ, ᱩᱱᱠᱩ ᱜᱮᱠᱚ ᱢᱟᱨᱥᱟᱞ ᱛᱟᱵᱚᱱᱟ᱾ ᱢᱟ ᱮᱱᱠᱷᱟᱱ ᱛᱮᱦᱮᱧ ᱫᱚ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱱᱤᱱᱟᱹᱜ ᱵᱚᱱ ᱜᱟᱞᱢᱟᱨᱟᱣᱟ᱾ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱥᱟᱞᱵᱚᱱᱤ ᱵᱞᱚᱠ ᱛᱟᱨᱤᱱᱤ ᱪᱚᱠ ᱟᱛᱳ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ ᱟᱨ ᱵᱟᱵᱩᱞᱟᱞ ᱥᱚᱨᱮᱱ᱾ ᱥᱚᱨᱮᱱ, ᱟᱞᱮ ᱯᱟᱦᱴᱟ ᱠᱷᱚᱱ ᱡᱚᱦᱟᱨ᱾ ᱢᱟᱱᱚᱛᱤ ᱥᱚᱨᱮᱱ, ᱟᱢᱟᱜ ᱧᱩᱛᱩᱢ ᱢᱤᱫ ᱡᱚᱠᱷᱟ ᱟᱢᱛᱮ ᱞᱟᱹᱭ ᱢᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱢᱤᱱᱟᱠᱠᱷᱤ ᱥᱚᱨᱮᱱ᱾ ᱤᱧ ᱫᱚ ᱛᱟᱨᱮᱱ ᱪᱚᱠ ᱟᱛᱳ ᱨᱮ ᱛᱤᱧ ᱚᱲᱟᱜ᱾ ᱟᱨ ᱱᱟᱭᱛᱮ ᱱᱟᱯᱟᱭ ᱛᱮᱜᱮ ᱢᱤᱱᱟᱹᱧᱟ ᱱᱤᱭᱟᱹ ᱜᱷᱟᱹᱲᱤᱡ ᱫᱚ ᱟᱨᱠᱤ᱾ ᱟᱨ ᱡᱚᱛᱚ ᱜᱮ ᱡᱮᱢᱚᱱ ᱱᱟᱯᱟᱭ ᱜᱮᱵᱚᱱ ᱛᱟᱦᱮᱱ ᱢᱟ, ᱱᱚᱣᱟ ᱟᱸᱥ ᱫᱚᱦᱚ ᱠᱟᱛᱮᱫ ᱜᱮ ᱤᱧᱟᱹᱜ ᱨᱚᱲ ᱫᱚᱧ ᱢᱩᱪᱟᱹᱫ ᱠᱮᱫᱟ᱾ ᱡᱚᱦᱟᱨ᱾ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ ᱵᱟᱲᱟᱭ ᱦᱚᱪᱚ ᱦᱩᱭᱩᱜ ᱠᱟᱱᱟ᱾ 1 ᱡᱩᱱ 2021 ᱢᱟᱹᱦᱤᱛ ᱥᱟᱨ ᱥᱟᱹᱜᱩᱱ ᱪᱮᱱᱮᱞ ᱵᱟᱝ ᱜᱟᱹᱠᱷᱩᱲᱟᱱ ᱵᱟᱝ ᱯᱟᱹᱨᱩᱠᱷᱤᱭᱟᱹᱣᱟᱱ ᱠᱚ ᱟᱛᱮᱫ ᱮᱛᱚᱦᱚᱵ ᱠᱟᱛᱮᱫ ᱯᱮ ᱪᱟᱸᱫᱚ ᱟᱹᱣᱨᱤ ᱥᱮᱴᱮᱨᱚᱜ ᱛᱮᱜᱮ ᱟᱞᱮᱭᱟᱜ ᱡᱟᱦᱟᱸ ᱯᱟᱹᱣᱲᱤ, ᱚᱱᱟ ᱯᱟᱹᱣᱲᱤ ᱨᱮᱱᱟᱜ ᱢᱤᱫ ᱡᱟᱸᱜᱟ ᱫᱚᱞᱮ ᱞᱟᱦᱟ ᱫᱟᱲᱮ ᱠᱟᱣᱫᱟ᱾ ᱢᱮᱱᱮᱫ ᱥᱟᱨ ᱥᱟᱹᱜᱩᱱ ᱪᱮᱱᱮᱞ ᱞᱟᱹᱜᱤᱫ ᱡᱟᱦᱟᱸ ᱠᱚ ᱵᱷᱤᱰᱤᱭᱳ, ᱚᱱᱟ ᱫᱚ ᱯᱮ ᱪᱟᱸᱫᱚ ᱟᱹᱣᱨᱤ ᱦᱩᱭᱩᱜ ᱛᱮᱜᱮ 100 ᱯᱟᱨᱚᱢ ᱠᱮᱜᱼᱟᱭ᱾ ᱟᱨ ᱚᱱᱟ ᱨᱮᱱ ᱥᱟᱵᱥᱠᱨᱟᱭᱵᱟᱨ 10K ᱠᱚ ᱦᱩᱭ ᱠᱟᱱᱟ᱾ ᱱᱚᱣᱟ ᱞᱟᱹᱜᱤᱫ ᱫᱚ ᱟᱞᱮ ᱜᱚᱨᱚᱵᱽ ᱞᱮ ᱟᱹᱭᱠᱟᱹᱣ ᱠᱟᱫᱟ ᱟᱨ ᱨᱟᱹᱥᱠᱟᱹ ᱞᱮ ᱟᱹᱭᱠᱟᱹᱣ ᱠᱟᱫᱟ᱾ ᱱᱚᱣᱟ ᱞᱟᱹᱜᱤᱫ ᱫᱚ ᱥᱟᱱᱟᱢ ᱠᱚ ᱥᱟᱸᱜᱮ ᱥᱟᱨᱦᱟᱣ ᱞᱮ ᱵᱟᱰᱟᱭ ᱦᱚᱪᱚ ᱟᱠᱟᱫ ᱠᱚᱣᱟ᱾ ᱱᱚᱣᱟ ᱫᱚ ᱥᱚᱢᱵᱷᱚᱵ ᱦᱩᱭ ᱠᱟᱱᱟ ᱢᱤᱫ ᱛᱮ ᱡᱩᱢᱤᱫ ᱛᱮ ᱠᱟᱹᱢᱤ ᱠᱷᱟᱹᱛᱤᱨ ᱜᱮ᱾ ᱥᱟᱱᱟᱢ ᱠᱷᱚᱵᱚᱨᱤᱭᱟᱹ ᱠᱚ, ᱥᱟᱱᱟᱢ ᱱᱤᱭᱩᱡᱽ ᱨᱤᱰᱟᱨ ᱠᱚ, ᱥᱟᱱᱟᱢ ᱱᱤᱭᱩᱡᱽ ᱮᱰᱤᱴᱟᱨ ᱠᱚ, ᱥᱟᱶᱛᱮ ᱡᱟᱦᱟᱸᱭ ᱠᱚ ᱱᱚᱣᱟ ᱱᱤᱭᱩᱡᱽ ᱯᱮ ᱧᱮᱞᱮᱫ ᱛᱟᱵᱚᱱ, ᱥᱟᱱᱟᱢ ᱠᱚᱣᱟᱜ ᱡᱩᱢᱤᱫ ᱛᱟᱞᱟ ᱛᱮᱜᱮ ᱱᱚᱣᱟ ᱫᱚ ᱥᱚᱢᱵᱷᱚᱵ ᱦᱩᱭ ᱠᱟᱱᱟ᱾ ᱟᱨᱦᱚᱸ ᱱᱚᱝᱠᱟ ᱜᱮ ᱟᱸᱥ ᱞᱮ ᱫᱚᱦᱚᱭᱮᱫᱟ ᱥᱟᱱᱟᱢ ᱠᱚᱴᱷᱮᱱ, ᱱᱚᱝᱠᱟ ᱜᱮ ᱨᱤᱯᱳᱨᱴ ᱵᱷᱮᱡᱟᱭ ᱨᱮ, ᱧᱮᱞ ᱨᱮ, ᱥᱟᱶᱛᱮ ᱥᱟᱱᱟᱢ ᱞᱮᱠᱟᱱ ᱫᱤᱥ ᱦᱩᱫᱤᱥ ᱮᱢ ᱛᱟᱞᱟᱛᱮ ᱟᱨᱦᱚᱸ ᱞᱮᱛᱟᱲ ᱯᱮ ᱜᱚᱲᱚ ᱟᱵᱚᱱᱟ᱾ ᱟᱨ ᱱᱚᱣᱟ ᱥᱟᱨ ᱥᱟᱹᱜᱩᱱ ᱪᱮᱱᱮᱞ ᱟᱨᱦᱚᱸ ᱥᱟᱭ ᱥᱟᱭ ᱵᱷᱤᱰᱤᱭᱳ ᱛᱮᱭᱟᱨ ᱫᱟᱲᱮᱭᱟᱜ ᱢᱟ, ᱱᱤᱭᱩᱡᱽ ᱵᱷᱤᱰᱤᱭᱳ, ᱟᱨᱦᱚᱸ ᱥᱟᱭ ᱥᱟᱭ ᱱᱚᱣᱟ ᱨᱮᱱ ᱥᱟᱵᱥᱠᱨᱟᱭᱵᱟᱨ ᱠᱚ ᱦᱩᱭᱩᱜ ᱢᱟ᱾ ᱢᱟ ᱮᱱᱠᱷᱟᱱ ᱥᱟᱱᱟᱢ ᱠᱚ ᱟᱨᱦᱚᱸ ᱢᱤᱫ ᱫᱷᱟᱣ ᱥᱟᱹᱜᱩᱱ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱱᱤᱛᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾